ᱢᱮᱱᱮᱫᱼᱟ, ᱥᱚᱝᱜᱷᱚᱨᱥ ᱫᱚ ᱤᱧᱟᱹᱜ ᱱᱚᱣᱟ ᱦᱩᱭᱮᱱᱟ ᱡᱮ ᱤᱧ ᱜᱟᱞᱟᱛ ᱥᱚᱝᱜᱚᱛᱤ ᱠᱷᱚᱱ ᱪᱮᱫ ᱞᱮᱠᱟᱨᱮ ᱵᱟᱧᱪᱟᱣ ᱤᱧ ᱛᱟᱦᱮᱱ ᱢᱟ, ᱱᱚᱜᱼᱚ ᱱᱚᱣᱟ ᱜᱮ ᱤᱧᱟᱹᱜ ᱫᱚ ᱡᱚᱛᱚ ᱠᱷᱚᱱ ᱢᱟᱨᱟᱝ ᱥᱚᱝᱜᱷᱚᱨᱥ ᱛᱟᱦᱮᱸ ᱠᱟᱱᱟ᱾ ᱡᱮ ᱟᱹᱰᱤ ᱨᱚᱠᱚᱢ ᱜᱟᱛᱮ ᱠᱚ ᱢᱟ ᱟᱹᱰᱤ ᱨᱚᱠᱚᱢ ᱠᱚ ᱧᱟᱢᱚᱜᱼᱟ᱾ ᱟᱹᱰᱤ ᱨᱚᱠᱚᱢ ᱧᱟᱢᱚᱜᱼᱟ, ᱵᱩᱜᱤ ᱵᱟᱹᱲᱤᱡ ᱡᱚᱛᱚ ᱞᱮᱠᱟᱱ᱾ ᱮᱱᱠᱷᱟᱱ ᱚᱱᱟᱨᱮ ᱴᱷᱤᱠᱟᱹ ᱡᱮ ᱚᱠᱚᱭ ᱫᱚ ᱤᱧᱟᱹᱜ ᱵᱮᱥᱮ ᱪᱟᱦᱟᱣᱮᱫᱼᱟ ᱟᱨ ᱚᱠᱚᱭ ᱫᱚ ᱤᱧ ᱱᱚᱣᱟ ᱦᱚᱨ ᱰᱟᱦᱟᱨᱤᱧ ᱛᱟᱲᱟᱢ ᱠᱷᱟᱱ ᱵᱟᱹᱲᱤᱡᱚᱜᱼᱟ᱾ ᱮᱱᱠᱷᱟᱱ ᱱᱚᱜᱼᱚ ᱱᱚᱣᱟ ᱟᱹᱰᱤ ᱢᱟᱨᱟᱝ ᱥᱚᱝᱜᱷᱚᱨᱥ ᱛᱟᱦᱮᱸ ᱠᱟᱱᱟ ᱡᱮ ᱮᱱᱠᱷᱟᱱ ᱚᱱᱠᱟ ᱜᱮ ᱱᱤᱛᱚᱜ ᱨᱮᱱ ᱡᱟᱦᱟᱸᱭ ᱯᱤᱲᱦᱤ ᱡᱚᱦᱟᱨ ᱜᱮ ᱜᱟᱛᱮ ᱠᱚ, ᱤᱧ ᱥᱟᱱᱛᱤ ᱦᱮᱢᱵᱨᱚᱢ ᱟᱨ ᱱᱚᱣᱟ ᱟᱹᱫᱤᱢ ᱢᱟᱨᱥᱟᱞ ᱱᱤᱭᱩᱡᱽ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚ ᱢᱤᱫᱴᱮᱱ ᱱᱚᱝᱠᱟᱱ ᱨᱟᱹᱥᱠᱟᱹ ᱠᱷᱚᱵᱚᱨ ᱟᱹᱜᱩ ᱠᱟᱛᱮᱧ ᱦᱮᱡ ᱟᱠᱟᱱᱟ, ᱪᱮ ᱱᱚᱝᱠᱟᱱ ᱠᱷᱩᱥᱤ ᱠᱷᱚᱵᱚᱨ ᱟᱹᱜᱩ ᱠᱟᱛᱮᱧ ᱦᱮᱡ ᱟᱠᱟᱱᱟ ᱟᱯᱮ ᱠᱚ ᱛᱟᱞᱟᱨᱮ, ᱡᱮ ᱱᱤᱛᱚᱜ ᱡᱟᱦᱟᱸ ᱨᱮᱡᱟᱞᱴ ᱚᱰᱚᱠ ᱟᱠᱟᱱᱟ JPSC ᱨᱮᱭᱟᱜ, ᱱᱚᱣᱟ JPSC result ᱨᱮ ᱤᱧᱤᱡ ᱢᱤᱫᱴᱤᱡ ᱜᱟᱛᱮ ᱢᱮᱱᱟᱭᱟ, ᱥᱩᱱᱤᱞ ᱢᱩᱨᱢᱩ ᱱᱟᱦᱟᱜ, ᱟᱵᱚ ᱱᱚᱣᱟ ᱨᱟᱡᱽᱱᱚᱜᱚᱨ ᱯᱨᱚᱠᱷᱚᱸᱰ ᱨᱤᱱᱤᱡ ᱠᱟᱱᱟᱭ ᱱᱟᱦᱟᱜ᱾ ᱛᱚ ᱩᱱᱤ ᱦᱚᱸ JPSC ᱨᱮ ᱠᱳᱣᱟᱞᱤᱯᱷᱟᱭ ᱟᱠᱟᱫᱼᱟᱭ ᱱᱟᱦᱟᱜ, ᱨᱮᱡᱟᱞᱴ ᱛᱟᱭ ᱩᱱᱤ ᱯᱟᱥ ᱟᱠᱟᱫᱼᱟᱭ᱾ ᱛᱚ ᱚᱱᱟ ᱠᱷᱟᱹᱛᱤᱨ ᱛᱮ ᱱᱟᱦᱟᱜ ᱤᱧ ᱛᱮᱦᱮᱧ ᱵᱷᱤᱰᱤᱭᱳᱧ ᱵᱮᱱᱟᱣᱮᱫᱼᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ ᱡᱮ ᱤᱧᱤᱡ ᱜᱟᱛᱮ ᱢᱤᱫᱴᱤᱡ ᱛᱮᱦᱮᱧ JPSC ᱨᱮ ᱩᱱᱤ ᱛᱮᱦᱮᱧ ᱠᱳᱣᱟᱞᱤᱯᱷᱟᱭ ᱟᱠᱟᱫᱼᱟᱭ ᱢᱮᱱᱛᱮ᱾ ᱛᱚ ᱚᱱᱟ ᱠᱷᱟᱹᱛᱤᱨ ᱛᱮ ᱱᱟᱦᱟᱜ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ, ᱚᱱᱟ ᱠᱷᱟᱹᱛᱤᱨ ᱤᱧ ᱛᱮᱦᱮᱧ ᱩᱱᱤᱭᱟᱜ ᱵᱷᱤᱰᱤᱭᱳᱧ ᱵᱮᱱᱟᱣᱮᱫ ᱛᱟᱭᱟ ᱱᱟᱦᱟᱜ᱾ ᱟᱫᱚ ᱢᱚᱛᱞᱚᱵ ᱠᱤ ᱤᱧ ᱫᱚ ᱵᱟᱹᱧ ᱠᱩᱞᱤ ᱟᱠᱟᱫᱮᱭᱟ ᱱᱟᱦᱟᱜ, ᱟᱨ ᱢᱟᱪᱮᱫ ᱜᱚᱢᱠᱮ ᱠᱩᱞᱤ ᱟᱠᱟᱫᱮᱭᱟᱭ ᱱᱟᱦᱟᱜ᱾ ᱛᱚ ᱚᱱᱟ ᱵᱷᱤᱰᱤᱭᱳ ᱜᱮ ᱱᱟᱦᱟᱜ ᱵᱚᱱ ᱧᱮᱞ ᱧᱟᱢ ᱛᱟᱵᱚᱱᱟ, ᱡᱚᱛᱚ ᱦᱚᱲ ᱱᱟᱦᱟᱜ ᱯᱮ ᱧᱮᱞ ᱧᱟᱢ ᱛᱟᱵᱚᱱᱟ᱾ ᱟᱫᱚ ᱵᱤᱱᱟᱹ ᱥᱠᱤᱯ ᱠᱟᱛᱮ ᱯᱮ ᱧᱮᱞ ᱛᱟᱵᱚᱱᱟ ᱚᱠᱟ ᱞᱮᱠᱟᱛᱮ ᱩᱱᱤ JPSC ᱨᱮ ᱠᱳᱣᱟᱞᱤᱯᱷᱟᱭ ᱟᱠᱟᱫᱼᱟᱭ ᱢᱮᱱᱛᱮ, ᱡᱮ ᱟᱵᱚ ᱦᱚᱸ ᱱᱚᱝᱠᱟ ᱜᱮ ᱢᱟᱨᱟᱝ ᱢᱟᱨᱟᱝ ᱵᱷᱮᱠᱮᱱᱥᱤ ᱠᱚ ᱚᱰᱚᱠᱚᱜ ᱠᱷᱟᱱ ᱱᱚᱝᱠᱟ ᱟᱵᱚ ᱵᱚᱱ ᱠᱳᱣᱟᱞᱤᱯᱷᱟᱭ ᱫᱟᱲᱮᱭᱟᱜ ᱢᱟ ᱢᱮᱱᱛᱮ᱾ ᱛᱚ ᱚᱱᱟ ᱠᱷᱟᱹᱛᱤᱨ ᱛᱮᱧ ᱟᱥᱟᱜᱼᱟ ᱡᱮ ᱟᱵᱚ ᱦᱚᱸ ᱱᱚᱝᱠᱟ ᱜᱮ ᱡᱟᱦᱟᱸ ᱞᱮᱠᱟ ᱱᱩᱭ ᱨᱮᱡᱟᱞᱴ ᱯᱟᱥ ᱠᱮᱜᱼᱟ ᱱᱚᱣᱟ JPSC ᱨᱮ, ᱚᱱᱠᱟ ᱜᱮ ᱟᱵᱚ ᱦᱚᱸ ᱟᱹᱰᱤ ᱰᱷᱮᱨ ᱵᱷᱮᱠᱮᱱᱥᱤ ᱚᱰᱚᱠᱚᱜ ᱠᱟᱱᱟ, ᱚᱱᱟ ᱠᱚᱨᱮ ᱵᱚᱱ ᱯᱟᱥ ᱢᱟ ᱢᱮᱱᱛᱮ ᱛᱮ ᱠᱳᱥᱤᱥ ᱟᱵᱚᱱ᱾ ᱟᱨ ᱠᱳᱥᱤᱥ, ᱢᱚᱛᱞᱚᱵ ᱪᱮᱫ ᱞᱮᱠᱟ ᱠᱚ ᱢᱮᱱᱟ, "कोशिश करने वाले कभी हार नहीं होते हैं।" ᱛᱚ ᱚᱱᱠᱟ ᱜᱮ ᱱᱟᱦᱟᱜ ᱤᱧ ᱦᱚᱸᱧ ᱢᱮᱱᱮᱫᱼᱟ ᱡᱮ ᱠᱳᱥᱤᱥ ᱟᱵᱚᱱ ᱡᱮ ᱟᱨᱦᱚᱸ ᱟᱵᱚ ᱦᱚᱸᱵᱚᱱ ᱠᱳᱣᱟᱞᱤᱯᱷᱟᱭ ᱫᱟᱲᱮᱭᱟᱜ ᱢᱟ ᱢᱮᱱᱛᱮ, ᱱᱚᱝᱠᱟᱱ ᱵᱮᱥ ᱵᱮᱥ ᱨᱮᱡᱟᱞᱴ ᱛᱟᱵᱚᱱ ᱚᱰᱚᱠᱚᱜ ᱢᱟ ᱢᱮᱱᱛᱮ, ᱱᱚᱝᱠᱟᱱ ᱵᱮᱥ ᱵᱮᱥ ᱵᱷᱮᱠᱮᱱᱥᱤ ᱨᱮ᱾ ᱛᱚ ᱢᱟ ᱡᱚᱛᱚ ᱦᱚᱲ ᱵᱚᱱ ᱠᱳᱥᱤᱥ ᱢᱟ ᱢᱮᱱᱛᱮ ᱡᱮ ᱟᱵᱚ ᱦᱚᱸ ᱵᱮᱥ ᱵᱮᱥ ᱵᱷᱮᱠᱮᱱᱥᱤ ᱚᱰᱚᱠᱚᱜ ᱠᱟᱱᱟ, ᱵᱮᱥ ᱵᱮᱥ ᱵᱷᱮᱠᱮᱱᱥᱤ ᱨᱮ ᱟᱵᱚ ᱵᱚᱱ ᱠᱳᱣᱟᱞᱤᱯᱷᱟᱭ ᱢᱟ ᱢᱮᱱᱛᱮ ᱤᱧ ᱦᱚᱸᱧ ᱟᱥᱟᱜ ᱠᱟᱱᱟ᱾ ᱟᱨ ᱤᱧ ᱦᱚᱸ ᱱᱤᱛᱚᱜ ᱫᱚ, ᱢᱚᱛᱞᱚᱵ, ᱱᱤᱛᱚᱜ ᱫᱚ ᱤᱧ ᱢᱟ ᱮᱱᱮᱢ ᱨᱮᱭᱟᱜ ᱤᱧ ᱴᱨᱮᱱᱤᱝ ᱮᱜᱼᱟ ᱱᱟᱦᱟᱜ, ᱛᱚ ᱡᱟᱦᱟᱱᱟᱜ ᱚᱱᱠᱟ ᱵᱷᱮᱠᱮᱱᱥᱤ ᱚᱰᱚᱠᱚᱜ ᱠᱟᱱᱟ, ᱚᱱᱠᱟ ᱤᱧ ᱦᱚᱸ ᱮᱠᱡᱟᱢ ᱠᱚᱧ ᱚᱞ ᱵᱟᱲᱟᱭᱮᱫ ᱜᱮᱭᱟ᱾ ᱡᱟᱦᱟᱸ ᱞᱮᱠᱟ ᱱᱤᱛᱚᱜ ᱯᱷᱤᱞᱦᱟᱞ ᱜᱮ ᱮᱱᱴᱤᱯᱤᱥᱤ ᱨᱮᱭᱟᱜ ᱮᱠᱡᱟᱢ, ᱜᱨᱮᱡᱩᱭᱮᱥᱚᱱ ᱞᱮᱵᱮᱞ ᱨᱮᱭᱟᱜ ᱡᱟᱦᱟᱸ ᱚᱰᱚᱠ ᱞᱮᱱᱟ ᱛᱟᱦᱮᱸᱫ, ᱚᱱᱟ ᱢᱤᱫᱴᱤᱡ ᱤᱧ ᱚᱞ ᱟᱠᱟᱫᱼᱟ ᱱᱟᱦᱟᱜ᱾ ᱟᱨᱦᱚᱸ ᱱᱤᱛᱚᱜ ᱟᱜᱚᱥᱴ ᱢᱟᱹᱦᱱᱟᱹ ᱨᱮ ᱱᱟᱦᱟᱜ ᱡᱟᱦᱟᱸ ᱱᱤᱛᱚᱜ ᱦᱤᱡᱩᱜ ᱠᱟᱱᱟ ᱱᱚᱣᱟ ᱮᱱᱴᱤᱯᱤᱥᱤ ᱵᱟᱞᱟ ᱜᱮ, ᱛᱚ ᱱᱚᱣᱟ ᱨᱮᱭᱟᱜ ᱦᱚᱸ ᱱᱟᱦᱟᱜ ᱤᱧ ᱮᱠᱡᱟᱢ ᱤᱧ ᱚᱞᱟ ᱱᱟᱦᱟᱜ᱾ ᱛᱚ ᱚᱠᱟ ᱞᱮᱠᱟ ᱱᱟᱦᱟᱜ ᱠᱳᱣᱟᱞᱤᱯᱷᱟᱭᱚᱜ ᱠᱟᱱᱟ ᱛᱟᱵᱚᱱ ᱱᱟᱦᱟᱜ, ᱫᱟᱲᱮᱭᱟᱜ ᱠᱟᱱᱟ ᱵᱚᱱ ᱥᱮ ᱵᱟᱵᱚᱱ ᱫᱟᱲᱮᱭᱟᱜ ᱠᱟᱱᱟ ᱱᱟᱦᱟᱜ, ᱠᱳᱥᱤᱥ ᱢᱟᱵᱚᱱ ᱠᱳᱥᱤᱥᱮᱫ ᱜᱮᱭᱟ᱾ ᱛᱚ ᱡᱚᱛᱚ ᱦᱚᱲ ᱱᱚᱝᱠᱟ ᱠᱳᱥᱤᱥ ᱨᱮᱵᱚᱱ ᱛᱟᱦᱮᱱ ᱢᱟ ᱟᱨ ᱵᱮᱥ ᱵᱮᱥ ᱮᱠᱡᱟᱢ ᱪᱮ ᱵᱮᱥ ᱵᱮᱥ ᱵᱷᱮᱠᱮᱱᱥᱤ ᱛᱟᱵᱚᱱ ᱱᱚᱝᱠᱟ ᱥᱚᱨᱠᱟᱨᱤ ᱱᱚᱠᱨᱤ ᱨᱮ ᱵᱟᱵᱚᱱ ᱪᱟᱞᱟᱣ ᱫᱟᱲᱮᱭᱟᱜ ᱢᱟ ᱢᱮᱱᱛᱮ ᱤᱧ ᱟᱥᱟᱜ ᱠᱟᱹᱱᱟᱹᱧ᱾ ᱛᱚ ᱱᱚᱜᱼᱚ ᱱᱚᱝᱠᱟ ᱮᱱᱠᱷᱟᱱ ᱡᱟᱦᱟᱸ ᱞᱮᱠᱟ ᱥᱩᱱᱤᱞ ᱫᱟᱫᱟ ᱱᱤᱛᱚᱜ ᱮ ᱯᱟᱥ ᱠᱮᱜᱼᱟ ᱡᱮᱯᱤᱮᱥᱥᱤ ᱨᱮ, ᱟᱹᱰᱤ ᱜᱚᱨᱚᱵᱽ ᱵᱩᱡᱷᱟᱹᱜ ᱠᱟᱱᱟ ᱥᱟᱱᱛᱟᱲ ᱥᱚᱢᱟᱡᱽ ᱨᱮ ᱟᱵᱚ ᱱᱚᱝᱠᱟ ᱵᱚᱱ ᱞᱟᱦᱟᱜ ᱠᱟᱱᱟ ᱢᱮᱱᱛᱮ᱾ ᱟᱨ ᱟᱨᱦᱚᱸ ᱜᱤᱫᱽᱨᱟᱹ ᱠᱚ ᱡᱟᱦᱟᱸ ᱠᱚ ᱦᱤᱡᱩᱜ ᱠᱟᱱᱟ ᱠᱚ, ᱡᱟᱦᱟᱸ ᱩᱱᱠᱩ ᱦᱚᱸ ᱱᱚᱝᱠᱟ ᱜᱮ ᱤᱧᱤᱧ ᱢᱮᱛᱟ ᱠᱚᱣᱟ ᱡᱮ ᱵᱮᱥ ᱵᱮᱥ ᱯᱟᱲᱦᱟᱣ ᱠᱟᱛᱮᱫ ᱟᱵᱚ ᱵᱮᱥ ᱵᱮᱥ ᱵᱷᱮᱠᱮᱱᱥᱤ ᱪᱮ ᱵᱮᱥ ᱵᱮᱥ ᱱᱚᱠᱨᱤ ᱨᱮᱵᱚᱱ ᱪᱟᱞᱟᱣ ᱫᱟᱲᱮᱭᱟᱜ ᱢᱟ᱾ ᱵᱮᱥ ᱵᱮᱥ ᱯᱚᱫᱽ ᱨᱮᱵᱚᱱ ᱪᱟᱞᱟᱣ ᱞᱮᱱᱠᱷᱟᱱ ᱟᱵᱚ ᱟᱹᱰᱤ ᱥᱚᱢᱢᱟᱱ ᱵᱚᱱ ᱧᱟᱢᱟ, ᱥᱟᱱᱛᱟᱲ ᱥᱚᱢᱟᱡᱽ ᱠᱟᱹᱡ ᱵᱚᱱ ᱞᱟᱦᱟ ᱤᱫᱤᱜᱼᱟ ᱵᱚᱱ᱾ ᱛᱚ ᱡᱚᱛᱚ ᱦᱚᱲ ᱢᱟ ᱟᱨ ᱥᱩᱱᱤᱞ ᱫᱟᱫᱟ ᱱᱤᱛᱚᱜ ᱟᱹᱰᱤ ᱨᱟᱹᱥᱠᱟᱹᱧ ᱵᱩᱡᱷᱟᱹᱣᱮᱫᱼᱟ ᱡᱮ ᱩᱱᱤᱧ ᱥᱟᱨᱦᱟᱣᱮ ᱠᱟᱹᱱᱟᱹᱧ ᱥᱩᱱᱤᱞ ᱫᱟᱫᱟ ᱠᱤ ᱡᱮ ᱟᱹᱞᱤᱧ ᱛᱟᱦᱮᱸᱫ ᱡᱟᱦᱟᱸ ᱜᱤᱫᱽᱨᱟᱹ ᱥᱚᱢᱚᱭ ᱨᱮ ᱡᱟᱦᱟᱸ ᱦᱟᱭ ᱥᱠᱩᱞ ᱴᱟᱭᱤᱢ ᱨᱮ ᱛᱟᱦᱮᱸᱫ ᱟᱹᱞᱤᱧ ᱩᱱᱟᱹᱜ ᱞᱤᱧ ᱜᱟᱛᱮᱜᱼᱟ ᱛᱟᱦᱮᱱᱚᱜ᱾ ᱟᱨ ᱢᱟᱱᱮ ᱟᱞᱮ ᱫᱚ ᱱᱚᱝᱠᱟ ᱞᱮ ᱯᱟᱲᱦᱟᱜᱼᱟ ᱛᱟᱦᱮᱸᱫ, ᱟᱞᱮ ᱜᱮ ᱱᱚᱝᱠᱟ ᱥᱚᱢᱟᱡᱽᱫᱟᱨ ᱞᱮ ᱵᱩᱡᱷᱟᱹᱣᱟ ᱛᱟᱦᱮᱸᱫ ᱚᱱᱟ ᱤᱭᱟᱹ ᱨᱮᱫᱚ, ᱦᱟᱭ ᱥᱠᱩᱞ ᱨᱮᱫᱚ ᱛᱟᱦᱮᱸᱫ ᱫᱚ, ᱢᱚᱛᱞᱚᱵ ᱟᱨᱦᱚᱸ ᱠᱚ ᱜᱤᱫᱽᱨᱟᱹ ᱢᱮᱱᱟᱜ ᱠᱚᱜᱮᱭᱟ, ᱛᱚ ᱩᱱᱠᱩ ᱫᱚ ᱩᱱᱟᱹᱜ ᱵᱟᱠᱚ ᱫᱷᱮᱭᱟᱱᱟ ᱯᱟᱲᱦᱟᱣ ᱯᱟᱲᱦᱤ ᱠᱚᱨᱮ, ᱛᱚ ᱟᱞᱮ ᱫᱚ ᱠᱟᱹᱴᱤᱡ ᱞᱮ ᱫᱷᱮᱭᱟᱱ ᱧᱚᱜᱟᱜ ᱜᱮᱭᱟ ᱛᱟᱦᱮᱱᱚᱜ, ᱡᱟᱦᱟᱸ ᱞᱮᱠᱟ ᱥᱟᱨ ᱠᱚ ᱢᱮᱛᱟ ᱞᱮᱭᱟ ᱚᱱᱠᱟ ᱜᱮᱞᱮ ᱠᱟᱹᱢᱤ ᱤᱫᱤᱭᱟᱞᱮ ᱛᱟᱦᱮᱸᱫ᱾ ᱟᱨ ᱟᱹᱰᱤ ᱵᱮᱥ ᱞᱮ ᱵᱩᱡᱷᱟᱹᱣᱟ ᱱᱚᱣᱟ ᱯᱟᱲᱦᱟᱣ ᱨᱮ, ᱜᱨᱩᱯ ᱨᱮᱞᱮ ᱯᱟᱲᱦᱟᱜᱼᱟ ᱛᱟᱦᱮᱱᱚᱜ᱾ ᱟᱨ ᱡᱟᱦᱟᱸ ᱥᱟᱨ ᱠᱚ ᱦᱳᱢᱣᱟᱨᱠ ᱠᱚ ᱮᱢᱟ ᱞᱮᱭᱟ ᱥᱮ ᱡᱟᱦᱟᱱᱟᱜ ᱠᱚ ᱯᱟᱲᱦᱟᱣ ᱞᱮᱭᱟ ᱠᱚ ᱴᱚᱯᱤᱠ ᱠᱚ, ᱚᱱᱟ ᱠᱚ ᱟᱞᱮ ᱞᱮ ᱵᱮᱥ ᱞᱮᱠᱟᱞᱮ ᱠᱚᱵᱷᱟᱨ ᱤᱫᱤᱭᱟ ᱛᱟᱦᱮᱱᱚᱜ᱾ ᱛᱚ ᱟᱡ ᱦᱚᱸ ᱟᱹᱰᱤ ᱟᱹᱰᱤ ᱵᱮᱥ ᱤᱧᱤᱧ ᱢᱟᱱᱟᱣᱮᱭᱟ ᱛᱟᱦᱮᱸᱫ, ᱥᱩᱱᱤᱞ ᱫᱟᱫᱟ ᱫᱚ ᱤᱧ ᱟᱹᱰᱤ ᱵᱮᱥᱤᱧ ᱢᱟᱱᱟᱣᱮᱭᱟ ᱛᱟᱦᱮᱱᱚᱜ, ᱟᱡ ᱦᱚᱸᱭ ᱢᱟᱱᱟᱣ ᱟᱠᱟᱫᱤᱧ ᱜᱮᱭᱟ᱾ ᱛᱚ ᱚᱱᱟ ᱠᱷᱟᱹᱛᱤᱨ ᱛᱮ ᱩᱱᱤᱭᱟᱜ ᱛᱮᱦᱮᱧ ᱱᱟᱦᱟᱜ ᱵᱷᱤᱰᱤᱭᱳᱧ ᱵᱮᱱᱟᱣᱮᱫ ᱛᱟᱭᱟ ᱱᱟᱦᱟᱜ, ᱡᱩᱫᱤ ᱟᱡ ᱦᱚᱸ ᱧᱮᱞᱮᱫ ᱠᱷᱟᱱ ᱱᱟᱦᱟᱜ ᱟᱡ ᱦᱚᱸᱭ ᱢᱮᱱᱟ ᱡᱮ ᱥᱟᱱᱛᱤ ᱢᱟᱹᱭ ᱢᱮᱱᱟᱭ ᱜᱮᱭᱟ ᱢᱮᱱᱛᱮ, ᱟᱨ ᱩᱱᱤ ᱦᱚᱸ ᱱᱚᱜᱼᱚᱭ ᱯᱟᱲᱦᱟᱜ ᱠᱟᱱ ᱜᱮᱭᱟᱭ᱾ ᱟᱨ ᱢᱚᱛᱞᱚᱵ ᱱᱚᱜᱼᱚ ᱱᱚᱝᱠᱟ ᱤᱧ ᱫᱚ ᱥᱳᱥᱟᱞ ᱢᱤᱰᱤᱭᱟ ᱨᱮ ᱠᱟᱹᱴᱤᱡ ᱤᱧ ᱦᱮᱡ ᱧᱚᱜ ᱟᱠᱟᱱᱟ ᱱᱟᱦᱟᱜ, ᱡᱮ ᱤᱧ ᱵᱷᱤᱰᱤᱭᱳᱧ ᱵᱮᱱᱟᱣ ᱵᱟᱲᱟᱭᱮᱫ ᱛᱟᱵᱚᱱᱟ᱾ ᱛᱚ ᱟᱞᱚᱯᱮ ᱟᱹᱲᱤᱥᱚᱜᱼᱟ ᱡᱮ ᱱᱚᱝᱠᱟ ᱥᱳᱥᱟᱞ ᱢᱤᱰᱤᱭᱟ ᱨᱮ ᱦᱮᱡ ᱟᱠᱟᱱᱟᱹᱧ ᱢᱮᱱᱛᱮ᱾ ᱟᱫᱚ ᱤᱧ ᱦᱚᱸ ᱱᱟᱦᱟᱜ ᱱᱚᱝᱠᱟᱱ ᱵᱮᱥ ᱵᱮᱥ ᱠᱷᱚᱵᱚᱨ ᱟᱹᱜᱩ ᱠᱟᱛᱮ ᱜᱤᱧ ᱦᱮᱡ ᱟᱠᱟᱱᱟ, ᱡᱟᱦᱟᱱᱟᱜ ᱚᱱᱠᱟ ᱟᱹᱛᱷᱟᱹᱲᱤ ᱫᱚ ᱱᱟᱦᱟᱜ ᱵᱟᱹᱧ ᱵᱮᱱᱟᱣᱮᱫ ᱛᱟᱵᱚᱱᱟ ᱵᱷᱤᱰᱤᱭᱳ ᱠᱚ᱾ ᱛᱚ ᱱᱚᱣᱟ ᱡᱟᱦᱟᱸ ᱡᱮᱯᱤᱮᱥᱥᱤ ᱨᱮᱭᱟᱜ ᱡᱮ ᱨᱮᱡᱟᱞᱴ ᱡᱟᱦᱟᱸ ᱚᱰᱚᱠ ᱟᱠᱟᱱ ᱛᱟᱵᱚᱱᱟ, ᱱᱚᱣᱟ ᱟᱹᱰᱤ ᱱᱟᱯᱟᱭ ᱛᱮ ᱠᱳᱣᱟᱞᱤᱯᱷᱟᱭ ᱟᱠᱟᱫ ᱟᱭ ᱱᱟᱦᱟᱜ ᱥᱩᱱᱤᱞ ᱫᱟᱫᱟ ᱛᱟᱵᱚᱱ, ᱚᱱᱟ ᱠᱷᱟᱹᱛᱤᱨ ᱛᱮ ᱤᱧ ᱥᱟᱨᱦᱟᱣ ᱞᱟᱹᱜᱤᱫ ᱛᱮ ᱱᱚᱣᱟ ᱛᱮᱦᱮᱧ ᱵᱷᱤᱰᱤᱭᱳᱧ ᱵᱮᱱᱟᱣ ᱟᱠᱟᱫ ᱛᱟᱵᱚᱱᱟ᱾ ᱛᱚ ᱱᱚᱣᱟ ᱵᱤᱱᱟᱹ ᱥᱠᱤᱯ ᱠᱟᱛᱮ ᱯᱮ ᱧᱮᱞ ᱛᱟᱵᱚᱱᱟ ᱟᱨ ᱮᱦᱚᱵ ᱠᱷᱚᱱᱟᱜ ᱢᱩᱪᱟᱹᱫ ᱧᱮᱞ ᱛᱟᱵᱚᱱ ᱯᱮ᱾ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱱᱤᱭᱟᱹ ᱠᱚ ᱢᱮᱱ ᱵᱟᱲᱟ ᱠᱟᱛᱮ ᱜᱮ ᱛᱮᱦᱮᱧ ᱵᱷᱤᱰᱤᱭᱳᱧ ᱮᱛᱚᱦᱚᱵᱮᱜᱼᱟ᱾ ᱢᱟ ᱮᱱᱠᱷᱟᱱ ᱥᱟᱱᱟᱢ ᱠᱚ ᱱᱚᱣᱟ ᱵᱷᱤᱰᱤᱭᱳ ᱵᱚᱱ ᱧᱮᱞ ᱛᱟᱵᱚᱱ ᱢᱟ᱾ ᱪᱚᱞᱚ ᱛᱚᱵᱮ ᱵᱷᱤᱰᱤᱭᱳᱧ ᱮᱛᱚᱦᱚᱵᱮᱜᱼᱟ᱾ ᱡᱚᱦᱟᱨ ᱜᱮ ᱥᱟᱱᱟᱢ ᱵᱚᱭᱦᱟ ᱟᱨ ᱢᱤᱥᱤ ᱠᱚ, ᱧᱮᱧᱮᱞ ᱵᱚᱭᱦᱟ ᱢᱤᱥᱤ ᱠᱚ, ᱟᱹᱞᱤᱧ ᱥᱮᱫ ᱛᱮ ᱟᱹᱰᱤ ᱟᱹᱰᱤ ᱡᱚᱦᱟᱨ᱾ ᱟᱨ ᱥᱟᱨᱟᱜ ᱦᱚᱸ ᱟᱹᱰᱤ ᱟᱹᱰᱤ ᱥᱟᱨᱦᱟᱣ ᱪᱮ ᱛᱮᱦᱮᱧ ᱱᱚᱰᱮ ᱥᱚᱦᱚᱨ ᱥᱮᱴᱮᱨ ᱟᱠᱟᱱᱟ, ᱚᱱᱟ ᱞᱟᱹᱜᱤᱫ ᱦᱚᱸ ᱥᱟᱨ ᱟᱹᱰᱤ ᱟᱹᱰᱤ ᱞᱤᱧ ᱥᱟᱨᱦᱟᱣ ᱞᱤᱧ ᱪᱟᱞᱟᱭ ᱠᱟᱱᱟ ᱥᱟᱨ᱾ ᱟᱫᱚ ᱵᱟᱹᱵᱩ, ᱠᱟᱹᱴᱤᱡ ᱟᱢᱟᱜ ᱩᱯᱨᱩᱢᱮᱢ ᱞᱟᱹᱭ ᱧᱚᱜᱟ᱾ ᱟᱹᱞᱤᱧᱟᱜ ᱧᱩᱛᱩᱢ ᱫᱚ ᱥᱩᱱᱤᱞ ᱢᱩᱨᱢᱩ ᱦᱩᱭᱩᱜ ᱠᱟᱱᱟ ᱟᱨ ᱟᱹᱛᱩ ᱫᱚ ᱵᱟᱸᱫᱚ, ᱨᱟᱡᱽᱱᱚᱜᱚᱨ ᱯᱨᱚᱠᱷᱚᱸᱰ, ᱡᱮᱞᱟ ᱥᱚᱨᱟᱭᱠᱮᱞᱟ ᱠᱷᱟᱨᱥᱚᱣᱟ ᱨᱮ᱾ ᱟᱫᱚ ᱱᱚᱣᱟ ᱯᱚᱨᱤᱠᱠᱷᱟ ᱡᱟᱦᱟᱸ ᱨᱮᱱᱟᱜ JPSC ᱡᱟᱦᱟᱸ ᱡᱮᱞᱟ ᱞᱮᱵᱮᱞ ᱯᱚᱫᱟᱫᱷᱤᱠᱟᱨᱤ ᱱᱟᱦᱟᱜ ᱯᱮ ᱵᱮᱱᱟᱜ ᱠᱟᱱ ᱛᱟᱵᱚᱱᱟ, ᱛᱚᱵᱮ ᱱᱚᱣᱟ ᱨᱮ ᱯᱟᱥ ᱠᱟᱛᱮᱫ ᱟᱢ ᱪᱮᱫ ᱞᱮᱠᱟᱢ ᱟᱹᱭᱠᱟᱹᱣᱮᱫᱼᱟ? ᱟᱹᱰᱤ ᱱᱟᱯᱟᱭ ᱵᱩᱡᱷᱟᱹᱜ ᱠᱟᱱᱟ᱾ ᱟᱹᱰᱤ ᱦᱚᱲ ᱧᱟᱯᱟᱢ ᱠᱚ ᱦᱤᱡᱩᱜ ᱠᱟᱱᱟ, ᱮᱱᱠᱷᱟᱱ ᱱᱤᱦᱟᱹᱛᱤ ᱜᱮ ᱵᱮᱥ ᱜᱮ ᱵᱩᱡᱷᱟᱹᱜ ᱠᱟᱱᱟ ᱟᱨ ᱵᱮᱥ ᱜᱤᱧ ᱟᱹᱭᱠᱟᱹᱣᱮᱫᱼᱟ᱾ ᱟᱫᱚ ᱱᱚᱣᱟ ᱯᱚᱨᱤᱠᱠᱷᱟ ᱯᱟᱥ ᱞᱟᱹᱜᱤᱫ ᱛᱮ ᱟᱢ ᱢᱟᱱᱮ ᱛᱤᱱᱟᱹᱜ ᱮᱢ ᱢᱮᱦᱱᱚᱛ ᱞᱮᱫ ᱛᱟᱦᱮᱸᱫ? ᱱᱚᱣᱟ ᱯᱚᱨᱤᱠᱠᱷᱟ ᱯᱟᱥ ᱞᱟᱹᱜᱤᱫ ᱛᱮ ᱢᱮᱦᱱᱚᱛ ᱦᱩᱭ ᱞᱮᱱ ᱜᱮᱭᱟ ᱟᱹᱰᱤ ᱰᱷᱮᱨ ᱜᱮ᱾ ᱟᱨ ᱢᱮᱦᱱᱚᱛ ᱨᱮᱫᱚ ᱡᱚᱛᱚ ᱠᱷᱚᱱ ᱢᱟᱲᱟᱝ ᱠᱟᱛᱷᱟ ᱠᱟᱱᱟ ᱰᱤᱥᱤᱯᱞᱤᱱ᱾ ᱰᱤᱥᱤᱯᱞᱤᱱ ᱦᱚᱸ ᱢᱤᱫᱴᱟᱝ ᱤᱭᱟᱹ ᱠᱟᱱᱟ ᱡᱮ ᱟᱹᱵᱤᱱᱟᱜ ᱯᱟᱲᱦᱟᱣ ᱡᱟᱦᱟᱸ ᱢᱮᱱᱟᱜᱼᱟ, ᱚᱱᱟ ᱮᱠᱫᱚᱢ ᱰᱤᱥᱤᱯᱞᱤᱱ ᱨᱮ ᱛᱟᱦᱮᱸ ᱠᱟᱛᱮ ᱟᱹᱵᱤᱱ ᱠᱚᱨᱟᱣ ᱦᱩᱭ ᱟᱹᱵᱤᱱᱟ᱾ ᱟᱨ ᱟᱹᱰᱤ ᱨᱚᱠᱚᱢ ᱟᱨᱦᱚᱸ ᱚᱱᱠᱟᱜᱮ ᱥᱚᱢᱚᱥᱥᱟ, ᱮᱴᱠᱮᱴᱚᱬᱮ ᱠᱚ ᱦᱤᱡᱩᱜᱼᱟ ᱛᱟᱞᱟᱨᱮ, ᱚᱱᱟ ᱠᱚ ᱫᱮᱭᱟ ᱠᱟᱛᱮ ᱟᱹᱵᱤᱱ ᱟᱹᱵᱤᱱᱟᱜ ᱯᱟᱲᱦᱟᱣ ᱨᱮ ᱯᱷᱳᱠᱟᱥ ᱦᱩᱭᱩᱜᱼᱟ᱾ ᱱᱚᱣᱟ ᱜᱮ᱾ ᱟᱫᱚ ᱡᱚᱠᱷᱚᱱ ᱜᱤᱫᱽᱨᱟᱹ ᱜᱮᱢ ᱛᱟᱦᱮᱸ ᱠᱟᱱᱟ, ᱥᱠᱩᱞ ᱨᱮ ᱡᱚᱠᱷᱚᱱᱮᱢ ᱯᱟᱲᱦᱟᱜᱼᱟ, ᱟᱫᱚ ᱩᱱ ᱚᱠᱛᱚᱢ ᱩᱭᱦᱟᱹᱨ ᱞᱮᱫᱼᱟ ᱠᱤ ᱤᱧ ᱢᱤᱫ ᱫᱤᱱ ᱦᱤᱞᱳᱜ ᱡᱮᱞᱟ ᱞᱮᱵᱮᱞ ᱥᱮ ᱥᱮᱬᱟ ᱯᱚᱫᱟᱫᱷᱤᱠᱟᱨᱤᱧ ᱵᱮᱱᱟᱜᱼᱟ, ᱱᱚᱣᱟ ᱢᱤᱫᱴᱮᱱ ᱠᱩᱠᱢᱩ ᱛᱟᱦᱮᱸ ᱠᱟᱱᱟ? ᱥᱟᱨ, ᱱᱚᱣᱟ ᱨᱮᱱᱟᱜ ᱦᱚᱸ ᱢᱤᱫᱴᱟᱝ ᱠᱟᱹᱦᱱᱤ ᱢᱮᱱᱟᱜᱼᱟ᱾ ᱟᱫᱚ ᱱᱟᱦᱟᱜ ᱚᱱᱮ ᱠᱚ ᱢᱮᱱᱟ ᱪᱮ ᱡᱚᱵ ᱥᱤᱞᱮᱠᱥᱚᱱ ᱦᱩᱭᱩᱜᱼᱟ, ᱮᱱᱠᱷᱟᱱ ᱠᱟᱹᱦᱱᱤ ᱠᱚ ᱚᱰᱚᱠᱚᱜᱼᱟ, ᱦᱮᱸ ᱪᱮ᱾ ᱟᱫᱚ ᱦᱳᱭ, ᱠᱷᱟᱴᱚ ᱛᱮᱢ ᱞᱟᱹᱭ ᱧᱚᱜᱟ ᱡᱟᱦᱟᱸ ᱢᱮᱱᱟᱜᱼᱟ᱾ ᱦᱳᱭ, ᱦᱳᱭ᱾ ᱤᱧ ᱦᱚᱸ ᱱᱚᱰᱮ ᱨᱟᱡᱽᱱᱚᱜᱚᱨ ᱯᱨᱚᱠᱷᱚᱸᱰ ᱨᱮᱱᱟᱜ ᱢᱟᱫᱽᱫᱷᱚ ᱨᱟᱡᱽᱠᱤᱭᱚ ᱵᱩᱱᱤᱭᱟᱫᱤ ᱢᱟᱫᱽᱫᱷᱚ ᱵᱤᱫᱽᱫᱟᱞᱚᱭ ᱠᱷᱚᱱᱤᱧ ᱯᱟᱲᱦᱟᱣ ᱟᱠᱟᱱᱟ᱾ ᱟᱫᱚ ᱚᱱᱟ ᱥᱩᱨ ᱨᱮᱜᱮ BRC ᱢᱮᱱᱟᱜᱼᱟ᱾ ᱟᱫᱚ ᱚᱸᱰᱮ ᱢᱟᱨᱟᱝ ᱢᱟᱨᱟᱝ ᱥᱟᱦᱮᱵᱽ ᱠᱚᱠᱚ ᱦᱤᱡᱩᱜ ᱛᱟᱦᱮᱱᱚᱜ᱾ ᱟᱫᱚ ᱚᱸᱰᱮ ᱡᱟᱦᱟᱸ ᱢᱟᱥᱴᱟᱨ ᱠᱚ, ᱴᱤᱪᱟᱨ ᱠᱚ ᱢᱮᱱᱟᱜ ᱠᱚᱣᱟ ᱛᱟᱞᱮ, ᱟᱫᱚ ᱢᱟᱪᱮᱫ ᱜᱚᱢᱠᱮ ᱠᱚ, ᱟᱫᱚ ᱩᱱᱠᱩ ᱫᱚ ᱮᱠᱫᱚᱢ ᱦᱚᱨᱚᱵᱚᱨᱚ ᱜᱚᱫᱚᱜ ᱟᱠᱚ, ᱡᱟᱦᱟᱸ ᱞᱮᱠᱟ ᱥᱟᱦᱮᱵᱽ ᱠᱚᱠᱚ ᱦᱤᱡᱩᱜᱼᱟ᱾ ᱪᱮ ᱟᱨᱮ, सर आ रहे हैं, सर आ रहे हैं, सब कोई बच्चा लोग शांत रहो। ᱛᱚ ᱮᱱᱠᱷᱟᱱ ᱢᱤᱫᱴᱟᱝ ᱢᱚᱱᱮᱨᱮ ᱚᱱᱟ ᱤᱭᱟᱹ ᱦᱮᱡ ᱮᱱᱟ ᱡᱮ ᱱᱩᱠᱩ ᱫᱚ ᱚᱠᱚᱭ ᱦᱚᱲ ᱠᱟᱱᱟ ᱠᱚ, ᱡᱮ ᱢᱟᱪᱮᱫ ᱜᱚᱢᱠᱮ ᱱᱚᱰᱮ ᱠᱚ ᱢᱮᱱᱟᱜ ᱠᱚᱣᱟ, ᱩᱱᱠᱩ ᱦᱚᱸᱠᱚ, ᱩᱱᱠᱩ ᱠᱚ ᱵᱚᱛᱚᱨ ᱟᱠᱚᱣᱟ᱾ ᱟᱫᱚ ᱩᱱ ᱠᱷᱚᱱ ᱜᱮ ᱢᱤᱫᱴᱟᱝ ᱢᱚᱱᱮᱨᱮ ᱛᱟᱦᱮᱸ ᱠᱟᱱᱟ ᱡᱮ ᱤᱧ ᱦᱚᱸ ᱚᱱᱟ ᱯᱚᱫᱽ ᱨᱤᱧ ᱛᱟᱦᱮᱱ ᱢᱟ, ᱪᱮ ᱤᱧ ᱦᱚᱸ ᱢᱟᱱ ᱥᱚᱢᱢᱟᱱ ᱟᱨ ᱤᱡᱽᱡᱚᱛ ᱤᱧ ᱧᱟᱢ ᱢᱟ ᱥᱚᱢᱟᱡᱽ ᱛᱟᱞᱟᱨᱮ᱾ ᱦᱳᱭ᱾ ᱚᱱᱟ ᱫᱚ ᱜᱤᱫᱽᱨᱟᱹ ᱠᱷᱚᱱ ᱜᱮ ᱩᱭᱦᱟᱹᱨ ᱫᱚ ᱯᱟᱞᱮᱱ ᱛᱟᱦᱮᱸ ᱠᱟᱱ ᱛᱟᱢᱟ? ᱦᱳᱭ, ᱚᱸᱰᱮ ᱢᱤᱫᱴᱟᱝ ᱧᱮᱞ ᱛᱟᱦᱮᱸ ᱠᱟᱱᱟ, ᱧᱮᱞ ᱛᱟᱦᱮᱸ ᱠᱟᱱᱟ ᱥᱟᱨ, ᱡᱮ ᱚᱸᱰᱮ ᱱᱟᱦᱟᱜ ᱚᱱᱠᱟ ᱦᱩᱭᱩᱜᱼᱟ, ᱡᱮ ᱮᱱᱠᱷᱟᱱ ᱤᱪᱪᱷᱟ ᱛᱟᱦᱮᱸ ᱠᱟᱱᱟ ᱡᱮ ᱤᱧ ᱦᱚᱸ ᱚᱱᱠᱟᱧ ᱵᱮᱱᱟᱜ ᱢᱟ, ᱪᱮ ᱤᱧ ᱦᱚᱸ ᱢᱟᱱ ᱥᱚᱢᱢᱟᱱ ᱟᱨ ᱤᱡᱽᱡᱚᱛ ᱚᱸᱰᱮᱧ ᱧᱟᱢ ᱢᱟ ᱥᱟᱨ᱾ ᱛᱚᱵᱮ ᱚᱱᱟ ᱢᱚᱱᱮᱨᱮᱢ ᱫᱚᱦᱚ ᱠᱮᱜᱼᱟ ᱟᱨ ᱚᱱᱟ ᱞᱮᱠᱟᱢ ᱪᱷᱩᱴᱟᱹᱣ ᱮᱱᱟ ᱟᱨ ᱱᱤᱛᱚᱜ ᱚᱸᱰᱮᱢ ᱥᱮᱴᱮᱨ ᱟᱠᱟᱱᱟ᱾ ᱦᱳᱭ᱾ ᱟᱹᱰᱤ ᱟᱹᱰᱤ ᱥᱟᱨᱦᱟᱣ᱾ ᱟᱨ ᱯᱩᱭᱞᱩ ᱛᱮ ᱟᱢ ᱚᱠᱟ ᱠᱚᱨᱮᱢ ᱯᱟᱲᱦᱟᱣᱟ, ᱟᱢᱟᱜ ᱥᱴᱟᱰᱤ ᱚᱠᱟ ᱠᱚᱨᱮ ᱥᱠᱩᱞ ᱨᱮᱢ ᱯᱟᱲᱦᱟᱣ ᱞᱮᱱ ᱛᱟᱦᱮᱸ ᱠᱟᱱᱟ, ᱚᱱᱟ ᱠᱟᱹᱴᱤᱡ ᱮᱢ ᱞᱟᱹᱭ ᱧᱚᱜᱟ᱾ ᱮᱛᱚᱦᱚᱵ ᱡᱟᱦᱟᱸ ᱯᱨᱟᱭᱢᱟᱨᱤ, ᱚᱱᱟ ᱫᱚ ᱱᱟᱦᱟᱜ ᱚᱠᱟᱨᱮ? ᱮᱛᱚᱦᱚᱵ ᱥᱮᱪᱮᱫ ᱫᱚ ᱱᱟᱦᱟᱜ ᱡᱟᱦᱟᱸ ᱞᱮᱠᱟ ᱱᱤᱛᱚᱜ ᱞᱤᱧ ᱢᱮᱱ ᱠᱮᱫ ᱜᱮᱭᱟ ᱱᱟᱦᱟᱜ, ᱡᱟᱦᱟᱸ ᱞᱮᱠᱟ ᱥᱟᱨ ᱦᱚᱸ ᱢᱮᱱᱟᱭᱟ ᱱᱟᱦᱟᱜ, ᱚᱱᱟ ᱨᱤᱱᱤᱡ ᱢᱟᱪᱮᱫ ᱜᱚᱢᱠᱮ ᱚᱸᱰᱮ ᱢᱮᱱᱟᱭ ᱜᱮᱭᱟ, ᱚᱸᱰᱮ ᱠᱷᱚᱱ ᱜᱮ ᱟᱹᱞᱤᱧᱟᱜ ᱫᱚ ᱯᱨᱟᱭᱢᱟᱨᱤ ᱮᱡᱩᱠᱮᱥᱚᱱ ᱫᱚ ᱚᱸᱰᱮ ᱠᱷᱚᱱ ᱜᱮ ᱢᱟᱱᱮ ᱮᱦᱚᱵ ᱞᱮᱱᱟ ᱛᱟᱦᱮᱱᱟ, ᱩᱛᱠᱚᱨᱢᱤᱠ ᱢᱚᱫᱽᱫᱷᱚ ᱵᱤᱫᱽᱭᱟᱞᱚᱭ ᱵᱟᱸᱫᱚ᱾ ᱦᱮᱸ, ᱵᱟᱸᱫᱚ ᱠᱷᱚᱱ᱾ ᱟᱨ ᱤᱱᱟᱹ ᱯᱚᱨᱮ ᱟᱹᱞᱤᱧ ᱞᱤᱧ ᱦᱮᱡ ᱮᱱᱟ ᱨᱟᱡᱽᱠᱤᱭᱚ ᱵᱩᱱᱤᱭᱟᱫᱤ ᱢᱚᱫᱽᱫᱷᱚ ᱵᱤᱫᱽᱭᱟᱞᱚᱭ ᱨᱟᱡᱽᱱᱚᱜᱚᱨ᱾ ᱚᱸᱰᱮ ᱠᱷᱚᱱ 8ᱣᱤ ᱯᱟᱥ ᱠᱟᱛᱮ ᱟᱹᱞᱤᱧ ᱞᱤᱧ ᱪᱟᱞᱟᱣ ᱮᱱᱟ ᱨᱟᱡᱽᱱᱚᱜᱚᱨ ᱨᱟᱡᱽᱡᱚ ᱥᱚᱢᱯᱳᱥᱤᱛ +2 ᱩᱪᱪᱚ ᱵᱤᱫᱽᱭᱟᱞᱚᱭ᱾ ᱟᱨ ᱤᱱᱟᱹ ᱯᱚᱨᱮ ᱟᱨᱦᱚᱸ +2 ᱛᱟᱹᱞᱤᱧ ᱡᱟᱦᱟᱸ ᱦᱩᱭᱮᱱᱟ, ᱚᱱᱟ ᱫᱚ ᱪᱷᱳᱴᱟ ᱱᱟᱜᱽᱯᱩᱨ ᱠᱚᱞᱮᱡᱽ ᱦᱮᱸᱥᱮᱞ ᱠᱷᱚᱱ, ᱟᱨ ᱟᱹᱞᱤᱧᱟᱜ ᱰᱤᱜᱽᱨᱤ ᱫᱚ ᱠᱚᱨᱤᱢ ᱥᱤᱴᱤ ᱠᱚᱞᱮᱡᱽ ᱡᱟᱢᱥᱮᱫᱽᱯᱩᱨ ᱠᱷᱚᱱ ᱦᱩᱭ ᱟᱠᱟᱱᱟ ᱥᱟᱨ᱾ ᱟᱹᱛᱩ ᱨᱮᱦᱚᱸ ᱥᱚᱨᱠᱟᱨᱤ ᱥᱠᱩᱞ ᱜᱮ, ᱢᱤᱰᱤᱞ ᱦᱚᱸ, ᱦᱟᱭ ᱥᱠᱩᱞ ᱦᱚᱸ, ᱠᱚᱞᱮᱡᱽ ᱦᱚᱸ, ᱜᱚᱴᱟ ᱜᱮ ᱥᱚᱨᱠᱟᱨᱤ ᱥᱠᱩᱞ᱾ ᱯᱨᱟᱭᱵᱷᱮᱴ ᱥᱠᱩᱞ ᱨᱮᱱᱟᱜ ᱥᱤᱱ ᱜᱮ ᱵᱟᱹᱞᱤᱧ ᱧᱮᱞ ᱧᱟᱢ ᱞᱮᱫᱟ᱾ ᱦᱮᱸ, ᱢᱤᱫᱴᱟᱝ ᱯᱨᱟᱭᱵᱷᱮᱴ ᱛᱟᱦᱮᱸ ᱠᱟᱱᱟ, ᱡᱮ ᱡᱟᱦᱟᱸ ᱜᱨᱮᱡᱩᱭᱮᱥᱚᱱ ᱛᱟᱹᱞᱤᱧ ᱟᱹᱞᱤᱧᱟᱜ ᱦᱩᱭ ᱟᱠᱟᱱᱟ ᱠᱚᱨᱤᱢ ᱥᱤᱴᱤ ᱠᱚᱞᱮᱡᱽ, ᱚᱱᱟ ᱢᱤᱫᱴᱟᱝ ᱯᱨᱟᱭᱵᱷᱮᱴ ᱦᱩᱭᱱᱟ ᱢᱩᱪᱟᱹᱫ ᱨᱮ᱾ ᱚᱱᱟ ᱢᱤᱫᱴᱟᱝ ᱯᱨᱟᱭᱵᱷᱮᱴ, ᱵᱟᱹᱠᱤ ᱞᱮᱠᱤᱱ ᱡᱟᱦᱟᱸ ᱛᱤᱱᱟᱹᱜ ᱤᱭᱟᱹ ᱛᱟᱦᱮᱸ ᱠᱟᱱᱟ, ᱞᱟᱛᱟᱨ ᱠᱷᱚᱱ ᱫᱚ ᱥᱚᱨᱠᱟᱨᱤ ᱥᱠᱩᱞ ᱟᱨ ᱤᱭᱟᱹ ᱠᱷᱚᱱ ᱜᱮᱞᱤᱧ ᱯᱟᱲᱦᱟᱣ ᱟᱠᱟᱫᱼᱟ᱾ ᱱᱚᱣᱟ ᱡᱟᱦᱟᱸ ᱯᱚᱨᱤᱠᱠᱷᱟ ᱛᱮᱭᱟᱨᱤ ᱞᱟᱹᱜᱤᱫ ᱛᱮ, ᱱᱚᱣᱟ ᱫᱚ ᱟᱢ ᱱᱤᱡᱮᱛᱮ ᱚᱲᱟᱜ ᱨᱮᱜᱮ ᱥᱮ ᱚᱱᱟ ᱞᱟᱹᱜᱤᱫ ᱛᱮ ᱥᱯᱮᱥᱟᱞ ᱡᱟᱦᱟᱸ ᱨᱮ ᱛᱟᱦᱮᱸ ᱠᱟᱛᱮ ᱵᱟᱢ ᱠᱳᱪᱤᱝ ᱞᱮᱫ ᱛᱟᱦᱮᱸᱫ? ᱟᱨ ᱛᱤᱱᱟᱹᱜ ᱫᱤᱱ ᱜᱟᱱ ᱟᱢ ᱠᱳᱪᱤᱝ ᱞᱮᱫ ᱛᱟᱦᱮᱸᱫ? ᱱᱚᱣᱟ ᱪᱤᱠᱟᱹᱛᱮ ᱱᱚᱛᱮ ᱨᱮ ᱡᱟᱦᱟᱸ ᱞᱮᱠᱟ ᱢᱟᱦᱚᱞ ᱠᱟᱱᱟ, ᱱᱚᱛᱮᱱᱟᱜ ᱚᱱᱟ ᱥᱤᱵᱤᱞ ᱥᱟᱨᱵᱷᱤᱥᱟᱜ ᱤᱭᱟᱹ ᱠᱚᱢ ᱫᱷᱟᱨᱟ ᱜᱮ ᱧᱮᱞᱚᱜ ᱠᱟᱱ ᱛᱟᱦᱮᱱᱟ᱾ ᱮᱱᱠᱷᱟᱱ ᱩᱱᱟᱹᱜ ᱢᱟ ᱜᱮᱭᱟᱱ ᱵᱟᱭ ᱛᱟᱦᱮᱸ ᱠᱟᱱᱟ ᱱᱤᱡᱮ ᱴᱷᱮᱱ ᱢᱟ᱾ ᱟᱫᱚ ᱚᱱᱠᱟ ᱜᱮ ᱜᱟᱛᱮ ᱠᱚ ᱮᱢᱟᱱ ᱠᱚᱛᱮ ᱵᱟᱲᱟᱭ ᱦᱩᱭᱮᱱᱟ᱾ ᱟᱫᱚ ᱠᱤᱪᱷᱩ ᱫᱤᱱ ᱨᱟᱸᱪᱤ ᱨᱮ ᱛᱟᱦᱮᱸ ᱠᱟᱛᱮ ᱦᱚᱸ ᱜᱟᱭᱰᱮᱱᱥ ᱠᱚ ᱦᱟᱛᱟᱣ ᱵᱟᱲᱟ ᱦᱩᱭᱮᱱ ᱜᱮᱭᱟ᱾ ᱡᱟᱦᱟᱸ ᱞᱮᱠᱟ ᱟᱹᱞᱤᱧᱟᱜ ᱜᱨᱮᱡᱩᱭᱮᱥᱚᱱ ᱪᱟᱵᱟᱭᱮᱱᱟ 2021 ᱥᱟᱞ ᱨᱮ, ᱮᱱᱠᱷᱟᱱ ᱟᱹᱰᱤ ᱵᱤᱪᱟᱨ ᱵᱤᱢᱚᱨᱥ ᱚᱠᱟ ᱥᱮᱫ ᱪᱮᱫ ᱞᱮᱠᱟ ᱪᱟᱞᱟᱣ ᱦᱩᱭᱩᱜᱼᱟ ᱢᱟᱲᱟᱝ ᱥᱮᱫ᱾ ᱟᱫᱚ ᱮᱱᱠᱷᱟᱱ ᱟᱹᱞᱤᱧ ᱵᱤᱪᱟᱨ ᱦᱩᱭᱮᱱᱟ ᱪᱮ ᱨᱟᱸᱪᱤ ᱥᱮᱫ ᱨᱮᱜᱮ ᱞᱟᱦᱟ ᱞᱮᱱᱠᱷᱟᱱ ᱱᱟᱦᱟᱜ ᱜᱟᱭᱰᱮᱱᱥ ᱠᱚ ᱴᱷᱤᱠ ᱧᱟᱢᱚᱜᱼᱟ ᱚᱱᱠᱟ᱾ ᱮᱱᱠᱷᱟᱱ ᱚᱱᱟ ᱛᱮᱜᱮ 2022 ᱥᱮᱫ ᱨᱮ ᱟᱹᱞᱤᱧ ᱨᱟᱸᱪᱤ ᱞᱤᱧ ᱪᱟᱞᱟᱣ ᱮᱱᱟ ᱟᱨ ᱚᱸᱰᱮ ᱠᱞᱟᱥ ᱞᱤᱧ ᱡᱚᱭᱮᱱ ᱠᱮᱜᱼᱟ᱾ ᱥᱤᱣᱟᱝᱜᱚᱱ ᱠᱤ ᱯᱟᱴᱷᱥᱟᱞᱟ ᱭᱟ ᱰᱤᱮᱥᱯᱤ ᱠᱤ ᱯᱟᱴᱷᱥᱟᱞᱟ ᱡᱟᱦᱟᱸ ᱠᱚ ᱢᱮᱱᱟ, ᱡᱟᱦᱟᱸ ᱨᱤᱱᱤᱡ ᱱᱟᱦᱟᱜ ᱚᱸᱰᱮ ᱴᱤᱪᱟᱨ ᱠᱟᱱᱟᱭ ᱟᱹᱞᱤᱧᱤᱡ ᱜᱩᱨᱩ ᱡᱟᱦᱟᱸᱭ ᱞᱤᱧ ᱢᱮᱱᱟ ᱱᱟᱦᱟᱜ, ᱰᱤᱮᱥᱯᱤ, ᱥᱤᱱᱤᱭᱟᱨ ᱰᱤᱮᱥᱯᱤ ᱵᱤᱠᱟᱥ ᱪᱚᱱᱫᱨᱚ ᱥᱨᱤᱵᱟᱥᱛᱚᱵ, ᱩᱱᱤᱭᱟᱜ ᱪᱷᱟᱛᱨᱚ ᱪᱷᱟᱭᱟ ᱨᱮᱜᱮ ᱟᱹᱞᱤᱧ ᱱᱟᱦᱟᱜ ᱛᱮᱦᱮᱧ ᱱᱚᱰᱮ ᱱᱚᱣᱟ ᱤᱭᱟᱹ ᱨᱮ ᱞᱤᱧ ᱥᱮᱴᱮᱨ ᱟᱠᱟᱱᱟ ᱱᱟᱦᱟᱜ᱾ ᱦᱮᱸ, ᱩᱱᱤᱭᱟᱜ ᱜᱟᱭᱰᱮᱱᱥ ᱨᱮᱜᱮ ᱱᱟᱦᱟᱜ᱾ ᱦᱮᱸ᱾ ᱥᱤᱣᱟᱝᱜᱚᱱ ᱟᱨ ᱰᱤᱮᱥᱯᱤ ᱠᱤ ᱯᱟᱴᱷᱥᱟᱞᱟ ᱱᱩᱠᱤᱱ ᱫᱚ ᱠᱚᱞᱟᱵᱚᱨᱮᱥᱚᱱ ᱨᱮ ᱵᱟᱱᱟᱨ ᱟᱹᱠᱤᱱ ᱠᱤᱱ ᱪᱟᱞᱟᱜ ᱛᱟᱦᱮᱱᱟ᱾ ᱟᱨ ᱚᱸᱰᱮᱱᱤᱡ ᱡᱟᱦᱟᱸᱭ ᱢᱟᱪᱮᱫ ᱜᱚᱢᱠᱮ ᱠᱟᱱᱟᱭ, ᱥᱤᱱᱤᱭᱟᱨ ᱰᱤᱮᱥᱯᱤ ᱵᱤᱠᱟᱥ ᱪᱚᱱᱫᱨᱚ ᱥᱨᱤᱵᱟᱥᱛᱚᱵ᱾ ᱟᱪᱪᱷᱟ᱾ ᱦᱳᱭ᱾ ᱟᱫᱚ ᱚᱸᱰᱮ ᱛᱤᱱᱟᱹᱜ ᱫᱤᱱ ᱜᱟᱱᱮᱢ ᱛᱟᱦᱮᱸ ᱠᱟᱱ ᱛᱟᱵᱚᱱᱟ? ᱨᱟᱸᱪᱤ ᱨᱮᱢᱟ 2022 ᱠᱷᱚᱱ ᱤᱧ ᱢᱤᱱᱟᱹᱧᱟ, ᱟᱨ ᱛᱟᱞᱟᱨᱮ ᱢᱟᱱᱮ ᱱᱟᱦᱟᱜ ᱮᱠᱡᱟᱢ ᱠᱚ ᱡᱟᱦᱟᱸ ᱞᱮᱠᱟ ᱯᱤᱴᱤ ᱠᱚ ᱚᱞ ᱵᱟᱲᱟ ᱠᱟᱛᱮ ᱠᱤᱪᱷᱩ ᱫᱤᱱ ᱚᱲᱟᱜ ᱨᱮᱦᱚᱸ ᱛᱟᱦᱮᱸ ᱦᱩᱭ ᱞᱮᱱᱟ, ᱪᱤᱠᱟᱹᱛᱮ ᱚᱱᱠᱟ ᱨᱮᱡᱟᱞᱴ ᱠᱚ ᱵᱟᱭ ᱚᱰᱚᱠᱚᱜ ᱠᱟᱱ ᱛᱟᱦᱮᱱᱟ᱾ ᱤᱱᱟᱹ ᱯᱚᱨᱮ ᱡᱟᱦᱟᱸ ᱞᱮᱠᱟ ᱯᱤᱴᱤ ᱮᱠᱡᱟᱢ ᱦᱩᱭᱮᱱᱟ, ᱟᱨᱦᱚᱸ ᱠᱞᱟᱥ ᱪᱟᱞᱟᱣ ᱨᱩᱣᱟᱹᱲ ᱦᱩᱭᱮᱱᱟ᱾ ᱮᱱᱠᱷᱟᱱ ᱚᱱᱠᱟ ᱠᱚᱱᱴᱤᱱᱤᱭᱩᱴᱤ ᱫᱚ ᱠᱞᱟᱥ ᱵᱟᱝ ᱚᱱᱠᱟ ᱦᱩᱭ ᱞᱮᱱᱟ, ᱞᱮᱠᱤᱱ ᱢᱚᱴᱟᱢᱩᱴᱤ ᱡᱩᱫᱤ ᱥᱟᱞ ᱵᱷᱟᱨ 18 ᱢᱟᱹᱦᱤᱱᱟ ᱞᱟᱜᱽᱵᱷᱟᱜᱽ ᱟᱵᱤᱱ ᱵᱤᱱ ᱢᱮᱱ ᱫᱟᱲᱮᱭᱟᱜᱼᱟ ᱡᱮ ᱱᱚᱣᱟ ᱛᱮᱭᱟᱨᱤ ᱨᱮ ᱟᱹᱞᱤᱧ ᱞᱟᱜᱟᱣᱟᱜ ᱞᱤᱧᱟ, ᱥᱚᱢᱚᱭ ᱦᱟᱛᱟᱣ ᱠᱮᱜᱼᱟ᱾ ᱟᱪᱪᱷᱟ, ᱟᱪᱪᱷᱟ᱾ ᱦᱳᱭ᱾ ᱢᱟᱱᱮ 18 ᱢᱟᱹᱦᱤᱱᱟ ᱞᱟᱜᱽᱵᱷᱟᱜᱽ ᱵᱤᱱ, ᱦᱮᱸ, ᱞᱟᱜᱽᱵᱷᱟᱜᱽ 18 ᱱᱚᱣᱟ ᱠᱚᱢᱯᱤᱴᱤᱥᱚᱱ ᱨᱮᱵᱤᱱ ᱛᱮᱭᱟᱨ ᱞᱮᱫᱟ᱾ ᱦᱮᱸ, ᱦᱮᱸ᱾ ᱱᱤᱭᱟᱹ 18 ᱢᱟᱹᱦᱤᱱᱟ ᱨᱮᱜᱮ ᱥᱟᱱᱟᱢ ᱵᱤᱱ ᱠᱮᱪ ᱠᱮᱫ ᱛᱮ ᱟᱨ ᱦᱚᱸᱜᱼᱚᱭ ᱯᱷᱟᱥᱴ ᱵᱟᱨ ᱨᱮᱜᱮ ᱱᱚᱣᱟ ᱞᱟᱹᱜᱤᱫ ᱛᱮ ᱱᱟᱦᱟᱜ ᱡᱟᱦᱟᱸ ᱥᱯᱮᱥᱟᱞ ᱱᱟᱦᱟᱜ ᱵᱚᱱ ᱞᱟᱹᱭᱮᱜᱼᱟ, ᱦᱮᱸ, ᱦᱮᱸ᱾ ᱚᱱᱟ 18 ᱢᱟᱹᱦᱤᱱᱟ ᱨᱮᱜᱮ ᱱᱟᱦᱟᱜ ᱵᱤᱱ ᱛᱮᱭᱟᱨᱤ ᱠᱮᱜᱼᱟ᱾ ᱦᱳᱭ᱾ ᱢᱟᱱᱮ ᱡᱟᱦᱟᱱᱟᱜ ᱧᱮᱞᱚᱜᱚᱜ ᱠᱟᱱᱟ, ᱤᱱᱠᱟᱹ ᱱᱟᱦᱟᱜ ᱚᱠᱛᱚ ᱧᱟᱢ ᱟᱠᱟᱱᱟ᱾ ᱦᱳᱭ, ᱦᱳᱭ᱾ ᱦᱮᱸ ᱥᱮ? ᱞᱟᱜᱽᱵᱷᱟᱜᱽ ᱤᱱᱠᱟᱹ ᱫᱷᱟᱨᱟ ᱜᱮ, ᱟᱨ ᱚᱠᱛᱚ ᱢᱟᱲᱟᱝ ᱢᱟ ᱱᱟᱦᱟᱜ ᱥᱠᱩᱞ ᱞᱟᱭᱤᱯᱷ ᱢᱟ ᱱᱟᱦᱟᱜ ᱚᱱᱟ ᱢᱮᱱᱟᱜ ᱜᱮᱭᱟ, ᱵᱷᱮᱜᱟᱨ ᱠᱚᱞᱮᱡᱽ ᱞᱟᱭᱤᱯᱷ ᱚᱱᱟ ᱦᱳᱭ, ᱱᱚᱣᱟ ᱞᱟᱹᱜᱤᱫ ᱫᱚ ᱥᱯᱮᱥᱟᱞᱤ ᱞᱟᱜᱽᱵᱷᱟᱜᱽ ᱤᱱᱠᱟᱹ ᱫᱷᱟᱨᱟ ᱜᱮ ᱛᱮᱭᱟᱨᱤ ᱦᱩᱭ ᱞᱮᱱᱟ᱾ ᱦᱮᱸ᱾ ᱟᱨ ᱢᱮᱱᱟ ᱠᱚ ᱡᱟᱦᱟᱸ ᱞᱮᱠᱟ ᱵᱤᱫᱽᱭᱟᱨᱛᱷᱤ ᱢᱟ ᱴᱷᱤᱠ ᱜᱮᱭᱟ, ᱞᱮᱠᱤᱱ ᱟᱡᱤᱡ ᱜᱩᱨᱩ ᱦᱚᱸ ᱚᱱᱠᱟᱱᱤᱡ ᱜᱮ ᱛᱟᱦᱮᱱ ᱠᱷᱟᱱ ᱱᱤᱥᱪᱤᱛ ᱥᱚᱯᱷᱚᱞᱛᱟ ᱧᱟᱢᱚᱜ ᱜᱮᱭᱟ, ᱦᱮᱸ ᱪᱮ? ᱚᱱᱟᱛᱮ ᱱᱟᱦᱟᱜ ᱟᱫᱚ ᱚᱱᱟᱨᱮ ᱟᱹᱞᱤᱧ ᱦᱚᱸ ᱢᱤᱫᱴᱟᱝ ᱟᱭᱳᱼᱵᱟᱵᱟ ᱟᱨ ᱟᱹᱞᱤᱧ ᱨᱮᱱ ᱜᱟᱨᱡᱮᱱ ᱠᱚᱣᱟᱜ ᱥᱨᱮᱭ ᱢᱟ ᱢᱮᱱᱟᱜ ᱜᱮᱭᱟ ᱟᱹᱞᱤᱧᱟᱜ ᱱᱚᱣᱟ ᱯᱚᱨᱤᱠᱪᱷᱟ ᱠᱷᱚᱱᱟᱜ ᱡᱟᱦᱟᱸ ᱯᱚᱨᱤᱱᱟᱢ ᱦᱮᱡ ᱮᱱᱟ, ᱞᱮᱠᱤᱱ ᱟᱹᱞᱤᱧᱤᱡ ᱜᱩᱨᱩᱣᱟᱜ ᱦᱚᱸ ᱟᱹᱞᱤᱧ ᱫᱚ ᱱᱚᱰᱮ ᱞᱤᱧ ᱧᱩᱛᱩᱢ ᱞᱤᱧ ᱦᱟᱛᱟᱣᱮᱫᱼᱟ ᱡᱮ ᱩᱱᱤ ᱦᱚᱸ ᱟᱹᱰᱤ ᱢᱟᱲᱟᱝ ᱥᱨᱮᱭ ᱢᱮᱱᱟᱜᱼᱟ ᱟᱹᱞᱤᱧᱟᱜ ᱱᱚᱰᱮ ᱛᱮᱦᱮᱧ ᱱᱚᱣᱟ ᱫᱤᱱ ᱨᱮ ᱥᱮᱴᱮᱨᱚᱜ ᱞᱟᱹᱜᱤᱫ᱾ ᱱᱤᱛᱚᱜ ᱱᱟᱦᱟᱜ ᱡᱟᱦᱟᱸ ᱱᱚᱰᱮ ᱵᱤᱱ ᱥᱮᱴᱮᱨᱮᱱᱟ, ᱱᱚᱣᱟ ᱯᱚᱫᱟᱫᱷᱤᱠᱟᱨᱤ, ᱡᱮᱞᱟ ᱥᱛᱚᱨᱤᱭᱚ ᱯᱚᱫᱟᱫᱷᱤᱠᱟᱨᱤ ᱵᱤᱱ ᱥᱮᱴᱮᱨᱮᱱᱟ, ᱱᱤᱛᱚᱜ ᱟᱵᱚᱨᱮᱱ ᱡᱟᱦᱟᱸ ᱦᱤᱡᱩᱜ ᱡᱮᱱᱟᱨᱮᱥᱚᱱ, ᱡᱟᱦᱟᱸ ᱱᱤᱛᱚᱜ ᱥᱴᱩᱰᱮᱱᱴ ᱠᱚ ᱢᱮᱱᱟᱜ ᱠᱚᱣᱟ, ᱩᱱᱠᱩ ᱪᱮᱫ ᱫᱤᱥᱟᱹ ᱱᱤᱨᱫᱮᱥ ᱵᱤᱱ ᱮᱢ ᱧᱚᱜ ᱟᱠᱚᱣᱟ? ᱢᱟᱱᱮ ᱩᱱᱠᱩ ᱚᱠᱟ ᱞᱮᱠᱟ ᱛᱮᱠᱚ ᱞᱟᱦᱟ ᱫᱟᱲᱮᱭᱟᱜᱼᱟ, ᱚᱠᱟ ᱞᱮᱠᱟ ᱠᱚ ᱢᱮᱦᱱᱚᱛ ᱞᱮᱠᱷᱟᱱ ᱟᱠᱚ ᱦᱚᱸ ᱱᱚᱝᱠᱟ ᱠᱚ ᱥᱚᱯᱷᱚᱞ ᱫᱟᱲᱮᱭᱟᱜᱼᱟ? ᱠᱷᱟᱹᱞᱤ ᱱᱚᱣᱟ JPSC ᱥᱩᱢᱩᱝ ᱫᱚ ᱵᱟᱝᱟ, ᱚᱱᱠᱟ ᱟᱭᱢᱟ ᱵᱤᱵᱷᱟᱜᱽ ᱢᱮᱱᱟᱜᱼᱟ᱾ ᱟᱨ ᱡᱟᱦᱟᱱᱟᱜ ᱨᱮᱜᱮ ᱮᱢᱯᱞᱚᱭ ᱦᱩᱭᱩᱜ ᱞᱟᱹᱠᱛᱤ ᱠᱟᱱᱟ, ᱨᱮᱞᱣᱮ ᱦᱩᱭᱮᱱ, ᱵᱮᱝᱠᱤᱝ ᱦᱩᱭᱮᱱ, ᱮᱢᱟᱱ ᱛᱮᱢᱟᱱ᱾ ᱩᱱᱠᱩ ᱱᱟᱦᱟᱜ ᱠᱚᱲᱟ ᱜᱤᱫᱽᱨᱟᱹ ᱠᱚ ᱞᱟᱹᱜᱤᱫ ᱛᱮ ᱪᱮᱫ ᱠᱟᱛᱷᱟ ᱵᱤᱱ ᱞᱟᱹᱭ ᱧᱚᱜᱟ? ᱪᱮᱫᱟᱜ ᱥᱮ ᱱᱟᱜ ᱱᱤᱛᱚᱜ ᱫᱚ ᱡᱤᱞᱟ ᱞᱮᱵᱮᱞ ᱯᱚᱫᱟᱫᱷᱤᱠᱟᱨᱤ ᱵᱤᱱ ᱛᱮᱭᱟᱨ ᱮᱱ ᱠᱷᱟᱱ ᱱᱚᱣᱟ ᱠᱟᱛᱷᱟ ᱞᱤᱧ ᱠᱩᱞᱤ ᱠᱮᱫᱟ᱾ ᱵᱟᱝᱟ, ᱱᱚᱣᱟ ᱠᱟᱛᱷᱟ ᱠᱩᱞᱤ ᱞᱟᱹᱜᱤᱫ ᱦᱚᱸ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ᱾ ᱥᱟᱨ, ᱪᱤᱠᱟᱹᱛᱮ ᱱᱤᱛᱚᱜ ᱱᱟᱦᱟᱜ ᱟᱵᱚ ᱥᱚᱢᱟᱡᱽ, ᱪᱤᱠᱟᱹᱛᱮ ᱟᱵᱚ ᱫᱚ ᱡᱚᱛᱚ ᱦᱚᱲ ᱥᱚᱢᱟᱡᱽ ᱨᱮᱱ ᱦᱚᱲ ᱠᱟᱱᱟ ᱵᱚᱱ, ᱮᱱᱠᱷᱟᱱ ᱥᱚᱢᱟᱡᱽ ᱢᱟ ᱧᱮᱞ ᱛᱤᱭᱳᱜ ᱦᱩᱭᱩᱜ ᱜᱮᱭᱟ᱾ ᱟᱫᱚ ᱱᱤᱛᱚᱜ ᱟᱵᱚ ᱥᱚᱢᱟᱡᱽ ᱨᱮᱱ ᱜᱤᱫᱽᱨᱟᱹ ᱠᱚ ᱡᱟᱦᱟᱱᱟᱜ ᱢᱮᱱᱟᱜ ᱠᱚᱣᱟ, ᱪᱮ ᱡᱟᱦᱟᱸᱭ ᱱᱤᱛᱚᱜ ᱦᱩᱰᱤᱧ ᱵᱚᱭᱦᱟ ᱠᱚ ᱢᱮᱱᱟᱜ ᱠᱚᱣᱟ, ᱩᱱᱠᱩ ᱪᱮᱫ ᱞᱮᱠᱟ ᱢᱟᱲᱟᱝ ᱥᱮᱫ ᱞᱟᱦᱟᱱᱛᱤ ᱞᱟᱹᱜᱤᱫ ᱟᱹᱞᱤᱧ ᱪᱮᱫ ᱫᱤᱥᱟ ᱱᱤᱨᱫᱮᱥ ᱞᱤᱧ ᱮᱢᱟ ᱠᱚ ᱠᱟᱱᱟ ᱱᱟᱦᱟᱜ, ᱪᱮ ᱚᱱᱟ ᱫᱚ ᱢᱩᱠᱷᱭᱚ ᱵᱚᱱ ᱧᱮᱞᱟ ᱟᱵᱚ ᱱᱤᱛᱚᱜ ᱢᱟ ᱟᱵᱚᱨᱮᱱ ᱜᱤᱫᱽᱨᱟᱹ ᱠᱚ ᱡᱮᱦᱮᱛᱩ ᱥᱳᱥᱟᱞ ᱢᱤᱰᱤᱭᱟ ᱨᱮ ᱟᱹᱰᱤ ᱴᱟᱭᱤᱢ, ᱟᱹᱰᱤ ᱴᱟᱭᱤᱢ ᱥᱚᱢᱚᱭ ᱚᱸᱰᱮ ᱠᱚ ᱮᱢᱮᱜᱼᱟ᱾ ᱟᱫᱚ ᱴᱷᱤᱠ ᱜᱮᱭᱟ, ᱱᱚᱣᱟ ᱢᱟ ᱱᱤᱛᱚᱜ ᱥᱚᱢᱚᱭᱟᱜ ᱦᱩᱭ ᱫᱟᱲᱮᱭᱟᱜᱼᱟ ᱢᱟᱝ ᱠᱟᱱᱟ ᱥᱳᱥᱟᱞ ᱢᱤᱰᱤᱭᱟ, ᱚᱱᱟ ᱠᱷᱚᱱ ᱦᱚᱸ ᱠᱤᱪᱷᱩ ᱡᱟᱱᱠᱟᱨᱤ ᱧᱟᱢᱚᱜ ᱜᱮᱭᱟ᱾ ᱟᱫᱚ ᱚᱱᱟ ᱨᱮᱱᱟᱜ ᱦᱚᱸ ᱱᱤᱥᱪᱤᱛ ᱥᱚᱢᱚᱭ ᱚᱱᱟᱛᱮ ᱮᱢ ᱫᱚᱨᱠᱟᱨ᱾ ᱟᱨ ᱟᱹᱞᱤᱧᱟᱜ ᱵᱮᱠᱛᱤᱜᱚᱛ ᱫᱚ ᱯᱟᱞᱮ ᱡᱟᱦᱟᱸ ᱞᱮᱠᱟ ᱞᱤᱧ ᱞᱟᱹᱭᱟ, 2022 ᱠᱷᱚᱱ ᱡᱟᱦᱟᱸ ᱞᱮᱠᱟ ᱨᱟᱸᱪᱤ ᱞᱤᱧ ᱪᱟᱞᱟᱣ ᱮᱱᱟ, ᱮᱱᱠᱷᱟᱱ ᱤᱱᱥᱴᱟᱜᱨᱟᱢ, ᱯᱷᱮᱥᱵᱩᱠ ᱠᱚᱫᱚ ᱩᱱ ᱥᱚᱢᱚᱭ ᱠᱷᱚᱱ ᱜᱮ ᱵᱚᱱᱫ ᱩᱛᱟᱹᱨ ᱮᱱᱟ᱾ ᱵᱚᱱᱫ ᱠᱮᱜᱼᱟ ᱞᱤᱧ, ᱪᱤᱠᱟᱹᱛᱮ ᱚᱸᱰᱮ ᱟᱹᱰᱤ ᱰᱷᱮᱨ ᱥᱚᱢᱚᱭ ᱚᱱᱟᱨᱮ ᱦᱟᱛᱟᱣᱟᱭ᱾ ᱮᱱᱠᱷᱟᱱ ᱱᱤᱛᱚᱜ ᱡᱟᱦᱟᱸ ᱟᱵᱚᱨᱮᱱ ᱱᱟᱦᱟᱜ ᱦᱤᱡᱩᱜ ᱠᱟᱱ ᱯᱤᱲᱦᱤ ᱨᱮᱱ ᱫᱚ ᱱᱟᱦᱟᱜ, ᱢᱟᱱᱮ ᱯᱟᱹᱴᱷᱩᱣᱟᱹ ᱠᱚ, ᱩᱱᱠᱩ ᱦᱚᱸ ᱱᱚᱜᱼᱚ ᱱᱚᱣᱟ ᱡᱚᱛᱚ ᱠᱷᱚᱱ ᱢᱟᱲᱟᱝ ᱱᱚᱜᱼᱚ ᱱᱟ ᱤᱭᱟᱹ ᱞᱤᱧ ᱮᱢᱟ ᱠᱚᱣᱟ ᱪᱮ ᱠᱟᱹᱡ ᱫᱷᱟᱨᱟ ᱢᱳᱵᱟᱭᱤᱞ ᱠᱷᱚᱱ ᱟᱨ ᱥᱳᱥᱟᱞ ᱢᱤᱰᱤᱭᱟ ᱠᱷᱚᱱ ᱡᱷᱟᱹᱞ ᱛᱟᱦᱮᱱ ᱢᱟ, ᱠᱟᱹᱡ ᱠᱤᱛᱟᱹᱵ ᱨᱮ ᱥᱚᱢᱚᱭ ᱮᱢ ᱞᱟᱹᱠᱛᱤ ᱠᱟᱱᱟ᱾ ᱟᱨ ᱱᱤᱛᱚᱜ ᱢᱟ ᱱᱚᱝᱠᱟ ᱥᱚᱢᱚᱭ ᱠᱟᱱᱟ ᱪᱮ ᱢᱳᱵᱟᱭᱤᱞ ᱠᱷᱚᱱ ᱟᱹᱵᱤᱱ ᱰᱷᱮᱨ ᱵᱟᱹᱵᱤᱱ ᱤᱭᱟᱹ ᱫᱟᱲᱮᱭᱟᱜᱼᱟ᱾ ᱪᱤᱠᱟᱹᱛᱮ ᱚᱸᱰᱮ ᱚᱱᱞᱟᱭᱤᱱ ᱟᱹᱰᱤ ᱰᱷᱮᱨ ᱞᱟᱨᱱᱤᱝ, ᱴᱤᱪᱤᱝ ᱟᱨ ᱡᱟᱦᱟᱸ ᱟᱹᱰᱤ ᱨᱚᱠᱚᱢ ᱤᱭᱟᱹ ᱦᱩᱭᱩᱜᱼᱟ, ᱚᱱᱟ ᱦᱚᱸ ᱠᱟᱱᱟ᱾ ᱟᱨ ᱢᱤᱫᱴᱟᱝ ᱟᱹᱞᱤᱧ ᱠᱚ ᱠᱩᱞᱤ ᱞᱤᱧᱟ ᱪᱮ ᱟᱹᱵᱤᱱᱟᱜ ᱪᱮᱫ ᱥᱚᱝᱜᱷᱚᱨᱥ ᱛᱟᱦᱮᱸ ᱠᱟᱱᱟ, ᱪᱮ ᱟᱹᱵᱤᱱ ᱪᱮᱫ ᱞᱮᱠᱟ ᱱᱚᱰᱮ ᱵᱤᱱ ᱦᱮᱡ ᱮᱱᱟ? ᱟᱫᱚ ᱟᱭᱳᱼᱵᱟᱵᱟ ᱢᱟ ᱵᱟᱱᱟ ᱦᱚᱲ ᱠᱤᱱ ᱪᱟᱥᱵᱟᱥᱟ, ᱞᱮᱠᱤᱱ ᱤᱧ ᱨᱮᱱ ᱜᱟᱨᱡᱮᱱ ᱥᱟᱢᱯᱟᱱ ᱢᱮᱱᱟᱜ ᱠᱚᱣᱟ, ᱮᱱᱠᱷᱟᱱ ᱯᱩᱭᱥᱟᱹ ᱠᱟᱹᱣᱰᱤᱭᱟᱜ ᱫᱚ ᱚᱱᱠᱟ ᱚᱵᱷᱟᱵᱽ ᱵᱟᱭ ᱦᱩᱭ ᱞᱮᱱᱟ, ᱤᱧ ᱨᱮᱱ ᱜᱟᱨᱡᱮᱱ ᱥᱟᱯᱳᱨᱴ ᱠᱮᱜᱼᱟ ᱠᱚ᱾ ᱟᱫᱚ ᱢᱮᱱᱮᱫᱼᱟ, ᱥᱚᱝᱜᱷᱚᱨᱥ ᱫᱚ ᱤᱧᱟᱹᱜ ᱱᱚᱣᱟ ᱦᱩᱭᱮᱱᱟ ᱡᱮ ᱤᱧ ᱜᱟᱞᱟᱛ ᱥᱟᱝᱜᱟᱛᱤ ᱠᱷᱚᱱ ᱪᱮᱫ ᱞᱮᱠᱟᱨᱮ ᱵᱟᱧᱪᱟᱣ ᱤᱧ ᱛᱟᱦᱮᱱ ᱢᱟ, ᱱᱚᱜᱼᱚ ᱱᱚᱣᱟ ᱜᱮ ᱤᱧᱟᱹᱜ ᱫᱚ ᱡᱚᱛᱚ ᱠᱷᱚᱱ ᱢᱟᱨᱟᱝ ᱥᱚᱝᱜᱷᱚᱨᱥ ᱛᱟᱦᱮᱸ ᱠᱟᱱᱟ᱾ ᱡᱮ ᱟᱹᱰᱤ ᱨᱚᱠᱚᱢ ᱜᱟᱛᱮ ᱜᱟᱛᱮ ᱠᱚ ᱢᱟ ᱟᱹᱰᱤ ᱧᱟᱢᱚᱜᱼᱟ, ᱨᱚᱠᱚᱢ ᱠᱚ ᱧᱟᱢᱚᱜᱼᱟ᱾ ᱟᱹᱰᱤ ᱨᱚᱠᱚᱢ ᱧᱟᱢᱚᱜᱼᱟ, ᱵᱩᱜᱤ ᱵᱟᱹᱲᱤᱡ ᱡᱚᱛᱚ ᱞᱮᱠᱟᱱ᱾ ᱮᱱᱠᱷᱟᱱ ᱚᱱᱟᱨᱮ ᱴᱷᱤᱠᱟᱹ ᱡᱮ ᱚᱠᱚᱭ ᱫᱚ ᱤᱧᱟᱹᱜ ᱵᱮᱥᱮ ᱪᱟᱦᱟᱣᱮᱫᱼᱟ ᱟᱨ ᱚᱠᱚᱭ ᱫᱚ ᱤᱧ ᱱᱚᱣᱟ ᱦᱚᱨ ᱰᱟᱦᱟᱨᱤᱧ ᱛᱟᱲᱟᱢ ᱠᱷᱟᱱ ᱵᱟᱹᱲᱤᱡᱚᱜᱼᱟ᱾ ᱮᱱᱠᱷᱟᱱ ᱱᱚᱜᱼᱚ ᱱᱚᱣᱟ ᱟᱹᱰᱤ ᱢᱟᱨᱟᱝ ᱥᱚᱝᱜᱷᱚᱨᱥ ᱛᱟᱦᱮᱸ ᱠᱟᱱᱟ ᱡᱮ ᱮᱱᱠᱷᱟᱱ ᱚᱱᱠᱟ ᱜᱮ ᱱᱤᱛᱚᱜ ᱨᱮᱱ ᱡᱟᱦᱟᱸᱭ ᱯᱤᱲᱦᱤ ᱠᱚ ᱪᱮ ᱡᱟᱦᱟᱸᱭ ᱱᱤᱛᱚᱜ ᱵᱟᱹᱵᱩ ᱠᱚ ᱢᱟᱹᱭ ᱠᱚᱠᱚ ᱦᱤᱡᱩᱜᱼᱟ, ᱩᱱᱠᱩ ᱦᱚᱸ ᱢᱟᱱᱮ ᱢᱤᱫᱴᱟᱝ ᱥᱟᱝᱜᱟᱛᱤ, ᱵᱮᱥ ᱥᱟᱝᱜᱟᱛᱤ ᱴᱷᱤᱠᱟᱹ ᱨᱮᱱᱟᱜ ᱟᱨ ᱩᱱᱠᱩ ᱥᱟᱞᱟᱜ ᱛᱟᱦᱮᱱ ᱨᱮᱱᱟᱜ ᱢᱤᱫᱴᱤᱡ ᱥᱟᱸᱫᱮᱥ ᱟᱹᱞᱤᱧ ᱞᱤᱧ ᱮᱢᱟ ᱠᱚᱣᱟ᱾ ᱚᱱᱟ ᱠᱟᱛᱷᱟ ᱠᱟᱱ ᱜᱮᱭᱟ, ᱱᱤᱛᱚᱜ ᱧᱮᱞᱚᱜᱚᱜ ᱠᱟᱱᱟ ᱯᱷᱮᱥᱵᱩᱠ ᱨᱮ, ᱤᱱᱥᱴᱟᱜᱨᱟᱢ, ᱱᱚᱝᱠᱟᱱᱟᱜ ᱟᱭᱢᱟ ᱠᱚ ᱟᱹᱰᱤ ᱠᱚ ᱯᱷᱮᱢᱟᱥ ᱟᱠᱟᱱᱟ᱾ ᱥᱚᱵ ᱥᱚᱢᱚᱭ ᱢᱟᱱᱮ ᱚᱱᱟ ᱫᱚ ᱦᱩᱲᱩᱝᱠᱟ ᱥᱮ ᱦᱚᱴᱚᱨᱟᱠᱟ ᱢᱮᱱᱟᱭ ᱜᱮᱭᱟ, ᱢᱤᱫ ᱜᱷᱟᱹᱲᱤᱡ ᱦᱚᱸ ᱵᱚᱱᱫᱚ ᱫᱚ ᱵᱟᱹᱱᱩᱜ ᱠᱚᱣᱟ᱾ ᱟᱨ ᱱᱚᱣᱟ ᱨᱮ ᱟᱹᱰᱤᱜᱟᱱ ᱴᱟᱭᱤᱢ ᱞᱚᱥᱚᱜ ᱠᱟᱱᱟ, ᱟᱵᱚᱨᱮᱱ ᱯᱟᱹᱴᱷᱩᱣᱟᱹ ᱠᱚ ᱱᱮᱦᱚᱸ ᱵᱟᱠᱚ ᱴᱤᱠᱟᱹ ᱫᱟᱲᱮᱭᱟᱜ ᱠᱟᱱᱟ᱾ ᱡᱟᱦᱟᱸ ᱛᱤᱱᱟᱹᱜ ᱮᱢ ᱢᱟᱱᱟᱭ ᱠᱟᱱ ᱨᱮᱦᱚᱸ ᱚᱱᱟ ᱢᱟᱱᱟ ᱠᱟᱛᱷᱟ ᱦᱚᱸ ᱵᱟᱝ ᱠᱚ ᱟᱸᱡᱚᱢᱮᱜᱼᱟ᱾ ᱡᱚᱵᱨᱚᱱ ᱢᱟᱱᱮ ᱵᱮᱴᱨᱤ ᱡᱤᱨᱳ ᱜᱚᱫᱚᱜᱼᱟ ᱛᱚᱵᱮ ᱮᱱᱟᱭ ᱟᱲᱟᱜᱮᱜᱼᱟ᱾ ᱟᱨᱦᱚᱸ ᱪᱮᱫ ᱠᱚ ᱪᱤᱠᱟᱹᱭᱮᱫᱼᱟ ᱱᱤᱛᱚᱜ ᱢᱟ ᱧᱮᱞᱚᱜ ᱠᱟᱱᱟ, ᱠᱮᱵᱚᱞ ᱞᱟᱜᱟᱣ ᱠᱮᱫᱼᱟ ᱪᱟᱨᱡᱤᱝ ᱟᱨ ᱚᱱᱠᱟ ᱠᱟᱛᱮ ᱧᱮᱞ᱾ ᱠᱷᱟᱱ ᱟᱹᱰᱤᱜᱟᱱ ᱚᱱᱠᱟ ᱟᱵᱚᱣᱟᱜ ᱢᱤᱫᱴᱟᱝ ᱱᱮᱜᱮᱴᱤᱵᱷ ᱯᱚᱭᱮᱱᱴ ᱦᱚᱸ ᱢᱮᱱᱟᱜᱼᱟ᱾ ᱦᱳᱭ, ᱦᱳᱭ᱾ ᱟᱨ ᱯᱚᱡᱤᱴᱤᱵᱷ ᱯᱚᱭᱮᱱᱴ ᱱᱚᱜᱼᱚᱭ ᱵᱚᱱ ᱧᱮᱞ ᱠᱮᱫ ᱜᱮᱭᱟ, ᱱᱩᱭ ᱡᱟᱦᱟᱸ ᱞᱮᱠᱟᱭ ᱢᱮᱱ ᱠᱮᱫ ᱛᱟᱵᱚᱱᱟ ᱟᱵᱚᱭᱤᱡ ᱱᱟᱦᱟᱜ ᱡᱟᱦᱟᱸᱭ ᱥᱩᱱᱤᱞ ᱢᱩᱨᱢᱩ ᱱᱟᱦᱟᱜ, ᱢᱟᱱᱮ ᱥᱳᱥᱟᱞ ᱢᱤᱰᱤᱭᱟ ᱠᱷᱚᱱ ᱫᱚ ᱱᱤᱦᱟᱹᱛ ᱥᱟᱦᱟᱜ ᱞᱟᱹᱠᱛᱤ ᱠᱟᱱ ᱜᱮᱭᱟ᱾ ᱟᱨ ᱢᱟᱱᱮ ᱤᱭᱩᱡᱽ ᱵᱟᱵᱚᱱ ᱵᱟᱰᱟᱭᱮᱫᱼᱟ᱾ ᱟᱫᱷᱟᱱ ᱠᱚᱫᱚ ᱯᱷᱮᱥᱵᱩᱠ ᱨᱮ ᱧᱮᱞᱮ, ᱤᱱᱥᱴᱟᱜᱨᱟᱢ ᱨᱮ ᱧᱮᱞᱮ, ᱚᱱᱟ ᱴᱟᱭᱤᱢ ᱯᱟᱥᱮᱜᱼᱟ ᱠᱚ᱾ ᱢᱮᱱᱠᱷᱟᱱ ᱚᱱᱟ ᱦᱚᱸ ᱡᱩᱫᱤ ᱱᱤᱭᱟᱹ ᱯᱷᱳᱱ ᱦᱚᱸ ᱡᱩᱫᱤ ᱤᱭᱩᱴᱩᱵᱽ ᱧᱮᱞ ᱠᱟᱛᱮᱫ ᱦᱚᱸ ᱢᱤᱫᱴᱟᱝ ᱥᱴᱩᱰᱮᱱᱴ ᱩᱱᱤ ᱦᱚᱸ ᱱᱚᱣᱟ JPSC ᱨᱮᱜᱮ ᱯᱟᱥ ᱟᱠᱟᱫᱼᱟᱭ, ᱩᱱᱤᱭᱟᱜ ᱚᱱᱟ ᱵᱷᱤᱰᱤᱭᱳ ᱟᱯᱮ ᱠᱚ ᱛᱟᱞᱟᱨᱤᱧ ᱥᱮᱴᱮᱨᱟ᱾ ᱢᱮᱱᱠᱷᱟᱱ ᱩᱱᱤ ᱫᱚ ᱱᱚᱣᱟ ᱯᱷᱳᱱ ᱧᱮᱞ ᱠᱟᱛᱮᱫ ᱜᱮ, ᱢᱮᱱᱠᱷᱟᱱ ᱩᱱᱤ ᱫᱚ ᱤᱭᱩᱡᱽ ᱮ ᱵᱟᱲᱟᱭ ᱠᱮᱜᱼᱟ᱾ ᱡᱟᱦᱟᱸ ᱞᱮᱠᱟ ᱵᱚᱱ ᱢᱮᱱᱟ ᱥᱮᱸᱜᱮᱞ, ᱥᱮᱸᱜᱮᱞ ᱫᱚ ᱟᱛᱟᱨᱟ ᱟᱨ ᱚᱱᱟ ᱛᱮᱫᱚ ᱞᱚᱜᱼᱞᱚᱣᱟ᱾ ᱢᱮᱱᱠᱷᱟᱱ ᱤᱭᱩᱡᱽ ᱡᱩᱫᱤᱢ ᱜᱟᱱ ᱟᱠᱟᱫ ᱠᱷᱟᱱ, ᱚᱱᱟ ᱛᱮᱜᱮ ᱟᱵᱚ ᱡᱤᱣᱤ ᱵᱟᱧᱪᱟᱣᱟ, ᱡᱟᱦᱟᱸ ᱫᱚ ᱫᱟᱠᱟ ᱵᱚᱱ ᱡᱚᱢᱟ᱾ ᱫᱟᱠᱟ ᱵᱚᱱ ᱡᱚᱢᱟ, ᱦᱮᱸ᱾ ᱵᱟᱵᱚᱱ ᱤᱥᱤᱱ ᱚᱱᱟ ᱞᱮᱠᱷᱟᱱ ᱛᱮᱜᱮ ᱟᱵᱚ ᱤᱭᱟᱹ ᱵᱚᱱ ᱡᱩᱞᱟ, ᱢᱳᱢᱵᱟᱛᱤ ᱵᱚᱱ ᱡᱩᱞᱟ, ᱮᱱᱠᱷᱟᱱ ᱚᱱᱟᱛᱮ ᱢᱟᱨᱥᱟᱞᱚᱜ ᱠᱟᱱᱟ᱾ ᱢᱮᱱᱠᱷᱟᱱ ᱤᱭᱩᱡᱽ ᱡᱩᱫᱤ ᱵᱟᱵᱚᱱ ᱜᱟᱱᱟ, ᱮᱱᱠᱷᱟᱱ ᱟᱛᱟᱨᱚᱜ ᱟᱵᱚᱱ᱾ ᱦᱮᱸ᱾ ᱮᱱᱠᱷᱟᱱ ᱱᱚᱜᱼᱚ ᱱᱚᱝᱠᱟᱱ ᱡᱤᱱᱤᱥ ᱠᱟᱱᱟ ᱢᱳᱵᱟᱭᱤᱞ ᱦᱚᱸ᱾ ᱡᱩᱫᱤ ᱤᱭᱩᱡᱽ ᱵᱚᱱ ᱜᱟᱱ ᱠᱮᱫ ᱠᱷᱟᱱ ᱫᱚ ᱴᱷᱤᱠ ᱜᱮᱭᱟ, ᱡᱟᱦᱟᱸ ᱞᱮᱠᱟ ᱵᱟᱹᱵᱩ ᱦᱚᱸᱭ ᱞᱟᱹᱭ ᱠᱮᱜᱼᱟ, ᱢᱟᱱᱮ ᱤᱭᱩᱡᱽ ᱚᱱᱮ ᱚᱱᱟ ᱡᱤᱱᱤᱥ ᱜᱮ ᱱᱟᱜ, ᱢᱟᱱᱮ ᱟᱵᱚᱨᱮᱱ ᱦᱚᱲ ᱤᱭᱩᱡᱽ ᱵᱟᱠᱚ ᱜᱟᱱᱮᱜᱼᱟ᱾ ᱵᱟᱠᱷᱟᱱ ᱢᱳᱵᱟᱭᱤᱞ ᱨᱮᱫᱚ ᱟᱢ ᱡᱟᱦᱟᱸ ᱞᱮᱠᱟᱱᱟᱜ ᱜᱮ ᱛᱩᱨᱟᱹᱛ ᱠᱚᱥᱪᱮᱱ ᱮᱱᱥᱟᱨ ᱦᱚᱸᱢ ᱧᱟᱢᱮᱜᱼᱟ᱾ ᱦᱳᱭ, ᱦᱳᱭ, ᱮᱠᱫᱚᱢ ᱱᱤᱦᱟᱹᱛᱤ ᱠᱟᱱᱟ᱾ ᱟᱨ ᱯᱟᱹᱦᱤᱞ ᱫᱚ ᱢᱤᱫᱴᱟᱝ ᱚᱥᱩᱵᱤᱫᱷᱟ ᱛᱟᱦᱮᱸ ᱠᱟᱱᱟ, ᱠᱤᱛᱟᱹᱵ ᱨᱮᱫᱚ ᱢᱤᱫᱴᱟᱝ ᱚᱥᱩᱵᱤᱫᱷᱟ ᱛᱟᱦᱮᱸ ᱠᱟᱱᱟ, ᱚᱱᱟ ᱯᱟᱸᱡᱟ ᱯᱟᱸᱡᱟ ᱛᱮᱵᱚ ᱢᱩᱥᱠᱤᱞ ᱪᱟᱵᱟᱜᱼᱟ᱾ ᱢᱩᱥᱠᱤᱞ ᱪᱟᱵᱟᱜᱼᱟ᱾ ᱛᱚᱵᱮ ᱱᱤᱛᱚᱜ ᱱᱤᱱᱟᱹᱜ ᱢᱤᱫᱴᱟᱝ ᱥᱩᱵᱤᱫᱷᱟ ᱢᱮᱱᱟᱜᱼᱟ, ᱟᱹᱰᱤ ᱛᱮᱫ᱾ ᱢᱮᱱᱠᱷᱟᱱ ᱚᱱᱟ ᱡᱤᱱᱤᱥ ᱱᱟᱦᱟᱜ ᱵᱟᱵᱚᱱ ᱜᱟᱱᱮᱜᱼᱟ᱾ ᱟᱪᱪᱷᱟ, ᱟᱨ ᱢᱤᱫᱴᱟᱝ ᱠᱟᱛᱷᱟ ᱱᱟᱦᱟᱜ ᱵᱟᱹᱵᱩ ᱤᱧ ᱵᱟᱹᱧ ᱴᱷᱤᱠᱟᱹ ᱞᱮᱜᱼᱟ, ᱚᱱᱟ ᱠᱟᱹᱴᱤᱡ ᱮᱢ ᱠᱞᱤᱭᱟᱨ ᱧᱚᱜᱟ᱾ ᱡᱟᱦᱟᱸ ᱞᱮᱠᱟᱢ ᱢᱮᱱ ᱠᱮᱜᱼᱟ, ᱟᱭᱳᱼᱵᱟᱵᱟ ᱫᱚ ᱱᱟᱦᱟᱜ ᱪᱟᱥᱵᱟᱥ ᱟᱹᱠᱤᱱ, ᱜᱟᱨᱡᱮᱱ, ᱮᱱᱠᱷᱟᱱ ᱜᱟᱨᱡᱮᱱ ᱫᱚ ᱱᱟᱦᱟᱜ ᱚᱠᱚᱭ ᱠᱚ ᱱᱟᱦᱟᱜ ᱜᱟᱨᱡᱮᱱ ᱫᱚ? ᱜᱟᱨᱡᱮᱱ ᱫᱚ ᱱᱟᱦᱟᱜ ᱢᱟᱨᱟᱝᱵᱟ ᱟᱨ ᱢᱟᱨᱟᱝ ᱟᱭᱳ ᱱᱟᱦᱟᱜ ᱢᱮᱱᱟᱜ ᱠᱤᱱᱟ᱾ ᱟᱫᱚ ᱩᱱᱠᱤᱱ ᱜᱮ ᱤᱧ ᱨᱮᱱ ᱜᱟᱨᱡᱮᱱ, ᱤᱧ ᱨᱮᱱᱟᱜ ᱡᱟᱦᱟᱸ ᱛᱤᱱᱟᱹᱜ ᱯᱟᱲᱦᱟᱣ ᱞᱤᱠᱷᱟᱣ ᱨᱮ ᱡᱟᱦᱟᱸ ᱛᱤᱱᱟᱹᱜ ᱢᱮᱱᱟᱜᱼᱟ, ᱩᱱᱠᱤᱱᱟᱜ ᱜᱮ ᱟᱹᱰᱤ ᱢᱟᱨᱟᱝ ᱥᱚᱦᱭᱳᱜᱽ ᱢᱮᱱᱟᱜᱼᱟ, ᱜᱚᱲᱚ ᱢᱮᱱᱟᱜᱼᱟ᱾ ᱮᱱᱠᱷᱟᱱ ᱚᱱᱟᱛᱮ ᱩᱱᱠᱤᱱ ᱦᱚᱸ ᱟᱹᱰᱤ ᱥᱟᱨᱦᱟᱣ ᱤᱧ ᱪᱟᱞ ᱟᱹᱠᱤᱱᱟ᱾ ᱱᱚᱣᱟ ᱨᱮᱱᱟᱜ ᱥᱚᱯᱷᱚᱞᱛᱟ ᱨᱮ ᱡᱟᱦᱟᱸ ᱢᱮᱱᱟᱜᱼᱟ, ᱩᱱᱠᱤᱱᱟᱜ ᱟᱹᱰᱤ ᱢᱟᱨᱟᱝ ᱦᱟᱛ ᱢᱮᱱᱟᱜᱼᱟ, ᱮᱱᱮᱢ ᱢᱮᱱᱟᱜᱼᱟ᱾ ᱚᱱᱟᱛᱮ ᱩᱱᱠᱤᱱ ᱦᱚᱸ ᱟᱹᱰᱤ ᱥᱟᱨᱦᱟᱣ ᱤᱧ ᱪᱟᱞ ᱟᱹᱠᱤᱱᱟ᱾